ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱛᱮᱦᱮᱧ ᱟᱵᱚ ᱥᱟᱶᱛᱮ ᱢᱮᱱᱟᱭᱟ ᱚᱥᱳᱠ ᱢᱩᱨᱢᱩ ᱜᱚᱢᱠᱮ ᱛᱟᱹᱠᱤᱱ᱾ ᱢᱟᱹᱱ ᱚᱥᱳᱠ ᱢᱩᱨᱢᱩ ᱜᱚᱢᱠᱮ ᱛᱟᱹᱠᱤᱱ ᱛᱮᱦᱮᱧ ᱟᱵᱚ ᱥᱟᱶᱛᱮ ᱢᱮᱱᱟᱜ ᱠᱤᱱᱟ᱾ ᱟᱨ ᱛᱮᱦᱮᱧᱟᱜ ᱡᱟᱦᱟᱸ ᱥᱟᱛᱟᱢ ᱛᱟᱦᱮᱱ ᱠᱟᱱᱟ, ᱱᱚᱣᱟ ᱫᱚ ᱦᱩᱭᱩᱜ ᱠᱟᱱᱟ ᱡᱟᱦᱟᱸ ᱫᱚ ᱠᱩᱱᱟᱞ ᱵᱟᱥᱠᱮ, ᱚᱱᱟ ᱥᱟᱶᱛᱮ ᱯᱨᱮᱢᱞᱚᱛᱟ ᱤᱫᱤ ᱠᱟᱛᱮ ᱠᱚᱱᱴᱨᱳᱵᱷᱟᱨᱥᱤ ᱪᱟᱞᱟᱜ ᱠᱟᱱᱟ, ᱛᱚ ᱚᱱᱟ ᱠᱚ ᱤᱫᱤ ᱠᱟᱛᱮ ᱜᱮᱵᱚᱱ ᱜᱟᱞᱚᱪᱟ᱾ ᱜᱚᱢᱠᱮ, ᱯᱩᱭᱞᱩ ᱨᱮ ᱟᱵᱤᱱᱟᱜ ᱩᱯᱨᱩᱢ ᱵᱤᱱ ᱢᱮᱱ ᱞᱮᱠᱷᱟᱱ ᱟᱹᱰᱤ ᱱᱟᱯᱟᱭᱚᱜᱼᱟ᱾ ᱟᱹᱞᱤᱧ ᱫᱚ ᱚᱥᱳᱠ ᱢᱩᱨᱢᱩ, ᱟᱹᱞᱤᱧ ᱥᱮᱫ ᱠᱷᱚᱱ ᱥᱟᱱᱟᱢ ᱠᱚ ᱜᱩᱰ ᱢᱚᱨᱱᱤᱝ, ᱡᱚᱦᱟᱨ ᱥᱟᱱᱟᱢ ᱠᱚ ᱟᱹᱰᱤ ᱟᱹᱰᱤ᱾ ᱜᱚᱢᱠᱮ, ᱡᱟᱦᱟᱸ ᱠᱩᱱᱟᱞ ᱵᱟᱥᱠᱮ ᱚᱱᱟ ᱥᱟᱶᱛᱮ ᱯᱨᱮᱢᱞᱚᱛᱟ ᱛᱟᱹᱠᱤᱱ ᱫᱚ ᱪᱤᱠᱟᱹ ᱛᱮᱵᱤᱱ ᱴᱷᱤᱠᱟᱹ ᱠᱮᱫ ᱠᱤᱱᱟ, ᱥᱮ ᱟᱹᱵᱤᱱᱟᱜ ᱩᱯᱨᱩᱢ ᱩᱱᱠᱤᱱ ᱥᱟᱶ ᱚᱠᱟ ᱞᱮᱠᱟᱛᱮ ᱦᱩᱭᱱᱟ? ᱯᱨᱮᱢᱞᱚᱛᱟ ᱴᱩᱰᱩ ᱟᱨ ᱠᱩᱱᱟᱞ ᱵᱟᱥᱠᱮ ᱫᱚ ᱴᱷᱤᱠᱟᱹ ᱫᱚ, ᱡᱮᱥᱮ ᱠᱩᱱᱟᱞ ᱫᱚ ᱦᱟᱸᱜ ᱟᱹᱞᱤᱧ ᱨᱤᱥᱛᱟ ᱨᱮᱫᱚ ᱦᱟᱸᱜ ᱠᱩᱢᱟᱹᱝ ᱠᱚᱲᱟ ᱦᱩᱭᱩᱜ ᱛᱟᱹᱞᱤᱧᱟ᱾ ᱦᱮᱸ, ᱦᱮᱸ᱾ ᱟᱨ ᱯᱨᱮᱢᱞᱚᱛᱟ ᱴᱩᱰᱩ ᱢᱟ ᱥᱮ ᱩᱱᱤ ᱢᱟ ᱫᱩᱢᱠᱟ ᱨᱮᱱ ᱠᱟᱱᱟᱭ, ᱮᱱᱛᱮ ᱥᱤᱠᱟᱨᱤᱯᱟᱲᱟ᱾ ᱛᱚ ᱵᱳᱠᱟᱨᱳ ᱨᱮᱠᱚ ᱛᱟᱦᱮᱱᱟ᱾ ᱡᱟᱛᱨᱟ ᱴᱤᱢ ᱠᱷᱚᱡ ᱜᱮ ᱫᱚ ᱴᱷᱤᱠᱟᱹ ᱫᱚ ᱦᱩᱭ ᱠᱟᱱᱟ, ᱡᱟᱛᱨᱟ ᱴᱤᱢ ᱞᱮ ᱠᱟᱹᱢᱤ ᱠᱟᱱ ᱛᱟᱦᱮᱱᱟ ᱢᱟᱲᱟᱝ, ᱚᱱᱟ ᱠᱷᱚᱡ ᱡᱟᱛᱨᱟ ᱠᱚ ᱴᱷᱤᱠᱟᱹ ᱢᱟᱱᱮ ᱢᱤᱫ ᱛᱮᱯᱮ ᱠᱟᱹᱢᱤ ᱠᱟᱱ ᱛᱟᱦᱮᱱᱟ? ᱦᱮᱸ, ᱦᱮᱸ᱾ ᱢᱮᱱᱫᱟᱞᱤᱧ ᱵᱚᱞᱮ ᱯᱨᱮᱢᱞᱚᱛᱟ ᱛᱟᱞᱮ ᱡᱟᱛᱨᱟ ᱨᱮ ᱢᱟᱲᱟᱝ ᱞᱮ ᱠᱟᱹᱢᱤ ᱠᱟᱱ ᱛᱟᱦᱮᱸᱫ᱾ ᱦᱮᱸ, ᱦᱮᱸ, ᱢᱤᱫ ᱛᱮᱞᱮ ᱠᱟᱹᱢᱤ ᱠᱟᱱ ᱛᱟᱦᱮᱸᱫ ᱡᱟᱛᱨᱟ ᱴᱤᱢ ᱨᱮ᱾ ᱦᱮᱸ, ᱦᱮᱸ, ᱦᱮᱸ᱾ ᱟᱫᱚ ᱜᱚᱢᱠᱮ, ᱟᱫᱚ ᱩᱱ ᱠᱷᱚᱡ ᱜᱮ ᱩᱯᱨᱩᱢ ᱛᱟᱦᱮᱱ᱾ ᱦᱮᱸ, ᱟᱫᱚ ᱦᱟᱸᱜ ᱜᱚᱢᱠᱮ, ᱱᱤᱛ ᱡᱟᱦᱟᱸ ᱞᱮᱠᱟ ᱠᱚᱱᱴᱨᱳᱵᱷᱟᱨᱥᱤ ᱪᱟᱞᱟᱜ ᱠᱟᱱᱟ, ᱦᱚᱸᱜᱼᱚᱭ ᱢᱤᱫ ᱢᱟᱥ ᱠᱷᱚᱱᱟᱜ ᱜᱮ ᱫᱚᱢᱮ ᱜᱮ ᱛᱳᱲᱡᱳᱲ ᱥᱳᱥᱟᱞ ᱢᱤᱰᱤᱭᱟ ᱨᱮ ᱧᱮᱞᱚᱜ ᱠᱟᱱᱟ᱾ ᱟᱨ ᱱᱚᱣᱟ ᱠᱚ ᱤᱫᱤ ᱠᱟᱛᱮ ᱛᱤᱱᱟᱹᱜ ᱩᱰᱟᱹᱝ ᱵᱤᱱ ᱵᱟᱲᱟᱭᱟ ᱥᱮ ᱛᱤᱱᱟᱹᱜ ᱩᱰᱟᱹᱝ ᱵᱤᱱ ᱧᱮᱞ ᱟᱠᱟᱫᱟ, ᱚᱱᱟ ᱡᱩᱫᱤ ᱵᱤᱱ ᱢᱮᱱᱟ, ᱟᱹᱰᱤ ᱱᱟᱯᱟᱭᱚᱜᱼᱟ ᱦᱟᱸᱜ᱾ ᱦᱮᱸ, ᱱᱚᱣᱟ ᱡᱚ ᱠᱩᱱᱟᱞ ᱵᱟᱥᱠᱮ ᱟᱨ ᱯᱨᱮᱢᱞᱚᱛᱟ ᱴᱩᱰᱩᱣᱟᱜ ᱡᱚ ᱠᱚᱱᱴᱨᱳᱵᱷᱟᱨᱥᱤ ᱪᱟᱞᱟᱜ ᱠᱟᱱ, ᱱᱚᱣᱟ ᱫᱚ ᱦᱟᱸᱜ ᱟᱹᱞᱤᱧ ᱱᱚᱣᱟ ᱵᱟᱨᱮ ᱛᱮᱜᱮ ᱞᱤᱧ ᱨᱚᱲᱟ, ᱡᱮᱥᱮ ᱵᱮᱴᱷᱚᱠ ᱞᱤᱧ ᱫᱚᱦᱚ ᱞᱮᱫᱟ ᱫᱩᱢᱠᱟ ᱨᱮ, ᱥᱟᱱᱛᱟᱞᱤ ᱤᱱᱰᱟᱥᱴᱨᱤ ᱞᱟᱹᱭ ᱠᱟᱛᱮ᱾ ᱱᱚᱣᱟ ᱱᱩᱠᱤᱱ, ᱟᱹᱠᱤᱱᱟᱜ ᱜᱷᱟᱨᱚᱸᱡᱽ ᱨᱮᱭᱟᱜ ᱢᱮᱴᱟᱨ ᱪᱮᱫ ᱛᱟᱦᱮᱸ ᱞᱮᱱ ᱛᱟᱹᱠᱤᱱᱟ, ᱚᱱᱟ ᱫᱚ ᱟᱞᱟᱫᱟ ᱠᱟᱛᱷᱟ ᱠᱟᱱᱟ᱾ ᱟᱹᱞᱤᱧ ᱫᱚ ᱚᱱᱟ ᱡᱮᱥᱮ ᱤᱭᱩᱴᱩᱵᱽ ᱨᱮᱞᱤᱧ ᱧᱮᱞ ᱠᱮᱜᱼᱟ, ᱯᱨᱮᱢᱞᱚᱛᱟ ᱴᱩᱰᱩ ᱡᱟᱦᱟᱸ ᱚᱯᱷᱤᱥᱤᱭᱟᱞ ᱨᱮ ᱛᱟᱦᱮᱸ ᱞᱮᱱᱟ, ᱩᱱᱤ ᱢᱮᱱᱫᱟ, ᱱᱚᱣᱟ ᱯᱷᱤᱞᱢᱤ ᱞᱟᱭᱤᱱ ᱥᱟᱱᱛᱟᱞᱤ ᱤᱱᱰᱟᱥᱴᱨᱤ ᱨᱮᱱ ᱦᱚᱲ ᱫᱚ ᱠᱷᱟᱨᱟᱯ ᱜᱮᱭᱟ ᱠᱚ, ᱯᱮᱭᱟ ᱯᱩᱱᱭᱟ ᱵᱟᱹᱦᱩ ᱛᱟᱠᱚ ᱥᱮ ᱯᱮᱭᱟ ᱯᱩᱱᱭᱟ ᱠᱩᱲᱤ ᱜᱤᱫᱽᱨᱟᱹ ᱠᱚ ᱡᱟᱶᱟᱭᱚᱜ ᱠᱟᱱᱟ᱾ ᱛᱚ, ᱱᱚᱜᱼᱚ ᱱᱚᱣᱟ ᱵᱮᱥ ᱵᱟᱝ ᱵᱩᱡᱷᱟᱹᱣ ᱠᱟᱨᱚᱱ ᱛᱮ ᱱᱚᱣᱟ ᱵᱮᱴᱷᱚᱠ ᱫᱚ ᱟᱹᱞᱤᱧ ᱜᱮᱞᱤᱧ ᱫᱚᱦᱚ ᱞᱮᱫᱟ᱾ ᱱᱚᱣᱟ ᱵᱮᱴᱷᱚᱠ ᱫᱚᱦᱚ ᱠᱟᱛᱮ ᱥᱟᱱᱛᱟᱞᱤ ᱤᱱᱰᱟᱥᱴᱨᱤ ᱨᱮᱱ ᱡᱟᱦᱟᱸ ᱛᱤᱱᱟᱹᱜ ᱢᱮᱱᱟᱜ ᱠᱚᱣᱟ ᱢᱮᱢᱵᱟᱨ, ᱡᱚᱛᱚ ᱞᱤᱧ ᱠᱷᱚᱵᱚᱨᱟᱫ ᱠᱚ ᱛᱟᱦᱮᱱᱟ, director, producer, writer and choreographer, cameraman, vlog channel ᱪᱟᱞᱟᱣ ᱠᱚ, ᱡᱚᱛᱚ ᱞᱤᱧ ᱠᱷᱚᱵᱚᱨᱟᱫ ᱠᱚ ᱛᱟᱦᱮᱱᱟ᱾ ᱟᱨ ᱮᱠᱴᱟᱨ ᱠᱚᱢᱟ ᱫᱚ ᱡᱚᱛᱚ ᱞᱮ ᱡᱟᱨᱣᱟ ᱞᱮᱱ ᱜᱮ᱾ ᱟᱫᱚ ᱚᱱᱟᱨᱮ ᱵᱚᱞᱟᱣ ᱦᱩᱭᱱᱟ, 22 ᱛᱟᱹᱨᱤᱠᱷ ᱥᱮᱴᱮᱨ ᱦᱩᱭᱱᱟ᱾ ᱚᱱᱟ ᱠᱷᱚᱱ ᱢᱟᱲᱟᱝ ᱠᱷᱚᱱ ᱚᱱᱟ ᱞᱤᱧ ᱠᱷᱚᱵᱚᱨ ᱟᱫᱮ ᱛᱟᱦᱮᱸᱫ ᱜᱮᱭᱟ, ᱟᱹᱞᱤᱧ ᱱᱤᱡᱮ ᱛᱮᱦᱚᱸ ᱱᱳᱴᱤᱥ ᱞᱤᱧ ᱵᱷᱮᱡᱟ ᱟᱫᱮ ᱛᱟᱦᱮᱱᱟ᱾ ᱢᱟᱲᱟᱝ ᱫᱚ ᱢᱮᱱ ᱠᱮᱫᱟ, "ᱦᱮᱸ, ᱦᱤᱡᱩᱜ ᱠᱟᱹᱱᱟᱹᱧ", ᱟᱨ ᱡᱚᱵ ᱥᱮᱴᱮᱨ ᱮᱱᱟ ᱥᱚᱢᱚᱭ ᱫᱚ ᱩᱱ ᱦᱤᱞᱳᱜ ᱫᱚ ᱵᱟᱭ ᱥᱮᱴᱮᱨ ᱞᱮᱱᱟ᱾ ᱥᱚᱢᱚᱭ ᱡᱟᱵ ᱵᱮᱴᱷᱚᱠ ᱨᱮᱭᱟᱜ ᱥᱚᱢᱚᱭ ᱥᱮᱴᱮᱨ ᱮᱱ ᱠᱷᱟᱱ ᱵᱟᱭ ᱦᱮᱡ ᱞᱮᱱᱟ᱾ ᱚᱱᱟᱨᱮ ᱯᱨᱮᱢᱞᱚᱛᱟ ᱞᱮ ᱠᱩᱞᱤ ᱠᱮᱫᱮᱭᱟ, "ᱪᱮᱫ ᱠᱷᱟᱹᱛᱤᱨ ᱛᱮ ᱵᱤᱴᱤ ᱱᱚᱣᱟ ᱫᱚᱢ ᱨᱚᱲ ᱠᱮᱫᱟ? ᱟᱢ ᱚᱠᱚᱭ, ᱪᱮᱫᱟᱜ ᱱᱚᱣᱟ ᱠᱟᱛᱷᱟᱢ ᱤᱱᱰᱟᱥᱴᱨᱤ ᱨᱮᱢ ᱵᱟᱫᱱᱟᱢ ᱮᱫᱟ? ᱟᱵᱮᱱᱟᱜ ᱜᱷᱟᱨ ᱨᱮᱭᱟᱜ ᱢᱮᱴᱟᱨ ᱠᱟᱱᱟ, ᱜᱷᱟᱨ ᱨᱮᱵᱮᱱ ᱫᱚᱦᱚ ᱠᱮᱭᱟ᱾" ᱛᱚ ᱩᱱᱤ ᱞᱟᱹᱭ ᱠᱮᱜᱼᱟ, "ᱤᱧ ᱥᱚᱸᱜᱮ ᱛᱮ ᱠᱩᱱᱟᱞ ᱱᱚᱝᱠᱟ ᱱᱚᱝᱠᱟᱭ ᱠᱟᱹᱢᱤ ᱠᱟᱜᱼᱟ᱾" ᱟᱫᱚ ᱥᱟᱹᱨᱤ ᱥᱟᱹᱨᱤ ᱜᱮ ᱚᱱᱟ ᱡᱟᱛᱨᱟ ᱴᱤᱢ ᱨᱮᱫᱚ ᱟᱹᱞᱤᱧ ᱜᱮ ᱢᱟᱹᱞᱤᱠ ᱞᱤᱧ ᱛᱟᱦᱮᱸ ᱞᱮᱱᱟ᱾ ᱯᱨᱮᱢ ᱢᱟᱱᱰᱤ ᱛᱟᱹᱞᱤᱧ, ᱡᱟᱦᱟᱸ ᱢᱚᱫᱷᱩᱯᱩᱨ ᱯᱚᱝᱠᱚᱡ ᱫᱟ, ᱡᱚᱛᱚ ᱵᱚᱱ ᱵᱟᱲᱟᱭ ᱜᱮᱭᱟ, ᱥᱩᱯᱟᱨᱥᱴᱟᱨ ᱟᱵᱚᱨᱮᱱ ᱯᱚᱝᱠᱚᱡ ᱫᱟ, ᱩᱱᱤᱭᱟᱜ ᱚᱲᱟᱜ ᱨᱮᱜᱮ ᱠᱮᱢᱯ ᱛᱟᱦᱮᱸ ᱞᱮᱱ ᱛᱟᱞᱮᱭᱟ᱾ ᱟᱫᱚ ᱩᱱ ᱠᱷᱚᱡ ᱜᱮ ᱵᱚᱞᱮ ᱡᱟᱛᱨᱟ ᱴᱤᱢ ᱨᱮᱜᱮ ᱩᱱᱠᱤᱱ ᱦᱤᱨᱳ ᱟᱨ ᱦᱤᱨᱳᱭᱤᱱ ᱛᱟᱹᱠᱤᱱ ᱛᱟᱦᱮᱸ ᱞᱮᱱᱟ᱾ ᱩᱱᱠᱤᱱᱟᱜ ᱡᱮᱥᱮ ᱢᱟᱱ ᱠᱮ ᱪᱚᱞᱚ, ᱟᱹᱞᱤᱧ ᱫᱚ ᱢᱤᱫᱴᱮᱡ ᱠᱳᱢᱯᱟᱱᱤ ᱞᱤᱧ ᱠᱷᱩᱞᱟᱹᱣ ᱟᱠᱟᱫ ᱠᱷᱟᱡ ᱠᱟᱹᱢᱤ ᱞᱟᱹᱜᱤᱫ, ᱜᱤᱫᱟᱹᱨ ᱠᱚ ᱟᱭᱢᱟ ᱠᱚ, ᱰᱟᱱᱥᱟᱨ ᱜᱤᱫᱽᱨᱟᱹ ᱠᱚ ᱦᱩᱭᱱᱟ, ᱰᱟᱱᱥᱟᱨ ᱠᱚᱲᱟ ᱜᱤᱫᱽᱨᱟᱹ ᱠᱚ ᱦᱩᱭᱱᱟ, ᱠᱩᱲᱤ ᱜᱤᱫᱟᱹᱨ, ᱤᱥᱠᱮ ᱵᱟᱫ ᱯᱷᱤᱨ ᱮᱠᱴᱚᱨ ᱠᱚ, ᱨᱟᱭᱴᱟᱨ ᱠᱚ᱾ ᱟᱵᱚ, ᱟᱵᱮᱱ ᱡᱟᱦᱟᱸ ᱞᱟᱭᱤᱱ ᱨᱮ ᱨᱚᱵᱤᱱ ᱫᱟ ᱡᱟᱦᱟᱸᱭ ᱮᱢᱟᱜ ᱵᱮᱱ ᱛᱟᱦᱮᱸᱫ, ᱩᱱᱤ ᱦᱚᱸᱭ, ᱩᱱᱤ ᱜᱮ ᱨᱟᱭᱴᱟᱨ ᱛᱟᱦᱮᱸ ᱞᱮᱱ ᱛᱟᱹᱞᱤᱧᱟ᱾ ᱦᱮᱸ, ᱦᱮᱸ᱾ ᱩᱱ ᱨᱮᱜᱮ ᱚᱱᱟ ᱫᱚ ᱡᱮᱥᱮ ᱢᱟᱱ ᱠᱮ ᱪᱚᱞᱚ, ᱟᱹᱞᱤᱧ ᱫᱚ ᱠᱳᱢᱯᱟᱱᱤ ᱨᱮᱞᱤᱧ ᱠᱷᱩᱞᱟᱹᱣ ᱠᱟᱜ ᱠᱷᱟᱡ ᱠᱟᱹᱢᱤ ᱞᱤᱧ ᱮᱢᱟ ᱯᱮ ᱠᱟᱱᱟ, ᱠᱟᱹᱢᱤ ᱠᱟᱛᱮ ᱪᱟᱞᱟᱜ ᱯᱮ᱾ ᱟᱹᱞᱤᱧ ᱴᱷᱮᱱ ᱫᱚ ᱟᱨᱭᱟᱥᱤ ᱞᱟᱹᱜᱤᱫ ᱫᱚ ᱵᱟᱹᱞᱤᱧ ᱵᱚᱞᱚ ᱟᱠᱟᱫ ᱯᱮᱭᱟ᱾ ᱚᱱᱟ ᱟᱹᱞᱤᱧ ᱴᱷᱮᱱ ᱢᱮᱱᱟᱜᱼᱟ, ᱢᱟᱱ ᱠᱮ ᱪᱚᱞᱚ, ᱤᱧ ᱫᱚ ᱢᱟᱹᱞᱤᱠ ᱠᱟᱹᱱᱟᱹᱧ᱾ ᱢᱟᱹᱞᱤᱠᱟᱜ ᱠᱟᱛᱷᱟ ᱦᱚᱸ ᱵᱟᱯᱮ ᱦᱩᱠᱩᱢ ᱢᱟᱱᱟᱣᱟ, ᱪᱤᱠᱟ ᱠᱟᱛᱮ ᱦᱩᱭᱩᱜᱼᱟ ᱚᱱᱟ ᱫᱚ? ᱚᱱᱟ ᱠᱟᱛᱷᱟ ᱩᱱᱠᱤᱱ ᱢᱟᱱ ᱠᱮ ᱪᱚᱞᱚ, ᱠᱩᱱᱟᱞ ᱦᱚᱸ ᱢᱤᱫᱴᱮᱡ ᱠᱩᱲᱤ ᱜᱤᱫᱽᱨᱟᱹ ᱞᱮᱠᱟᱛᱮ ᱦᱮᱡ ᱞᱮᱱᱟ, ᱢᱤᱫᱴᱮᱡ ᱥᱤᱝᱜᱟᱨ ᱠᱩᱲᱤ ᱜᱤᱫᱽᱨᱟᱹ, ᱩᱱᱤ ᱞᱮᱠᱟᱛᱮ ᱦᱮᱡ ᱞᱮᱱᱟ᱾ ᱟᱨ ᱯᱨᱮᱢᱞᱚᱛᱟ ᱴᱩᱰᱩ ᱦᱚᱸ ᱩᱱᱤ ᱞᱟᱦᱟ ᱠᱷᱚᱡ ᱡᱟᱛᱨᱟ ᱠᱷᱚᱡ ᱠᱟᱹᱢᱤ ᱵᱟᱲᱟ ᱟᱠᱟᱫ ᱠᱷᱟᱡ ᱫᱚ ᱡᱟᱛᱨᱟ ᱨᱮ ᱟᱹᱜᱩ ᱦᱩᱭᱱᱟ ᱩᱱᱤ ᱜᱮ ᱦᱤᱨᱳᱭᱤᱱ ᱫᱚ᱾ ᱤᱥᱠᱟ ᱵᱩᱠᱤᱝ ᱠᱚᱦᱚᱸ ᱧᱟᱢ ᱵᱟᱲᱟ ᱞᱮᱱᱟ, ᱟᱨ ᱯᱨᱳᱜᱨᱟᱢ ᱠᱚᱦᱚᱸ, ᱵᱚᱞᱮ, ᱯᱳᱥᱴᱟᱨ ᱠᱚ ᱪᱷᱟᱯᱟ ᱵᱟᱲᱟᱭᱮᱱᱟ ᱥᱮ᱾ ᱟᱫᱚ ᱢᱟᱱ ᱠᱮ ᱪᱚᱞᱚ, ᱯᱨᱮᱢᱞᱚᱛᱟ ᱜᱤᱫᱽᱨᱟᱹ ᱜᱟᱹᱞᱛᱤ ᱫᱚ ᱡᱚᱛᱚ ᱠᱷᱚᱱ ᱞᱟᱦᱟᱨᱮ ᱠᱩᱲᱤᱭᱟᱜ ᱱᱤᱭᱟᱹ ᱜᱮ ᱜᱟᱹᱞᱛᱤ ᱛᱟᱦᱮᱸ ᱞᱮᱱᱟ, ᱡᱮ ᱠᱤ ᱠᱩᱲᱤ ᱜᱤᱫᱽᱨᱟᱹ ᱥᱚᱪ, ᱜᱟᱞᱟᱛ ᱥᱚᱪ ᱛᱟᱦᱮᱸ ᱠᱟᱱ ᱛᱟᱭᱟ᱾ ᱩᱱᱤ ᱫᱚ ᱡᱟᱛᱨᱟ ᱨᱤᱧ ᱛᱟᱦᱮᱱ ᱠᱷᱟᱡ ᱤᱧ ᱫᱚ ᱠᱷᱟᱹᱞᱤ ᱮᱥ ᱢᱚᱡᱽ ᱞᱟᱹᱜᱤᱫ ᱤᱧ ᱦᱤᱡᱩᱜᱼᱟ᱾ ᱮᱥ ᱢᱚᱡᱽ ᱞᱟᱹᱜᱤᱫ ᱫᱚ ᱩᱱᱤ ᱫᱚ, ᱚᱱᱟ ᱫᱚ ᱤᱧ ᱫᱚ ᱡᱟᱛᱨᱟ ᱨᱮᱫᱚ ᱵᱟᱹᱧ ᱫᱚᱦᱚ ᱠᱟᱜ, ᱤᱧ ᱫᱚ ᱯᱚᱭᱥᱟ ᱠᱟᱹᱢᱤᱢ ᱦᱮᱡ ᱟᱠᱟᱱᱟ, ᱯᱚᱭᱥᱟ ᱠᱟᱹᱢᱤ ᱠᱟᱛᱮ ᱪᱟᱞᱟᱜ ᱢᱮ᱾ ᱟᱢ ᱜᱷᱟᱨᱚᱸᱡᱽ ᱠᱷᱚᱡ ᱠᱚ ᱠᱩᱞ ᱠᱟᱢ ᱠᱷᱟᱡ ᱵᱟᱨ ᱯᱚᱭᱥᱟ ᱠᱟᱹᱢᱤ ᱞᱟᱹᱜᱤᱫ ᱛᱮᱫᱚ᱾ ᱠᱩᱲᱤ ᱜᱤᱫᱽᱨᱟᱹᱭ ᱥᱟᱢᱡᱷᱟᱣ ᱠᱮᱫᱮ, ᱵᱟᱭ ᱥᱟᱢᱡᱷᱟᱣ ᱞᱮᱱᱟ, ᱠᱚᱲᱟ ᱦᱚᱸ ᱵᱟᱭ ᱥᱟᱢᱡᱷᱟᱣ, ᱪᱤᱠᱟ ᱠᱮᱫᱟᱢ? ᱩᱱᱠᱤᱱ ᱠᱤᱱ ᱢᱮᱱᱟ, "ᱟᱹᱞᱤᱧ ᱫᱚ ᱨᱩᱢ ᱟᱞᱟᱜᱽ ᱨᱮ ᱮᱢᱟᱞᱤᱧ ᱢᱮ᱾" ᱟᱫᱚ ᱱᱚᱝᱠᱟ ᱫᱚ ᱦᱩᱭ ᱫᱟᱲᱮᱭᱟᱜᱼᱟ, ᱠᱮᱢᱯ ᱨᱮ ᱢᱟᱱ ᱠᱮ ᱪᱚᱞᱚ ᱠᱩᱲᱤ ᱠᱚᱲᱟ ᱠᱚ ᱛᱟᱦᱮᱱᱟ, ᱟᱵᱮᱱ ᱠᱚ ᱦᱤᱨᱳ ᱟᱨ ᱦᱤᱨᱳᱭᱤᱱ ᱠᱚ ᱧᱮᱞ ᱵᱮᱱᱟ, ᱛᱚ ᱩᱱᱠᱩ ᱨᱮ ᱟᱥᱟᱨ ᱪᱮᱫ ᱵᱩᱡᱷᱟᱹᱜᱼᱟ? ᱡᱟᱛᱨᱟ ᱠᱚ ᱵᱩᱠ ᱵᱟᱲᱟ ᱦᱩᱭ ᱠᱟᱱ ᱛᱟᱦᱮᱸ ᱠᱷᱟᱡ ᱯᱨᱮᱢ ᱢᱟᱱᱰᱤ ᱦᱚᱸ ᱢᱮᱱ ᱠᱮᱫᱟ, "ᱳᱭ ᱭᱟ, ᱪᱷᱳᱲᱳ ᱮᱠᱮ ᱠᱤᱱ ᱢᱮᱭᱟ, ᱛᱟᱦᱮᱸ ᱦᱚᱪᱚ ᱠᱤᱱ, ᱟᱞᱟᱝ ᱫᱚ ᱠᱟᱹᱢᱤ ᱠᱷᱚᱱ ᱢᱚᱛᱞᱚᱵ, ᱤᱧᱟᱹᱜ ᱠᱟᱹᱢᱤ ᱨᱮ ᱵᱚᱞᱮ ᱟᱲᱪᱟᱱ ᱟᱞᱚ ᱦᱩᱭᱩᱜ ᱢᱟ, ᱡᱟᱦᱟᱸ ᱞᱮᱠᱟ ᱠᱤᱱ ᱛᱟᱦᱮᱸ᱾" ᱛᱟᱵ ᱨᱩᱢ ᱫᱚ ᱠᱮᱢᱯ ᱨᱮᱫᱚ ᱨᱩᱢ ᱫᱚ ᱮᱢ ᱫᱟᱲᱮᱭᱟᱜᱼᱟ, ᱡᱚᱛᱚ ᱫᱚ ᱜᱷᱟᱨᱚᱸᱡᱽ ᱫᱚ ᱵᱟᱢ ᱮᱢ ᱫᱟᱲᱮᱭᱟᱜᱼᱟ᱾ ᱟᱫᱚ ᱟᱹᱞᱤᱧᱟᱜ ᱥᱠᱟᱨᱯᱤᱭᱳ ᱛᱟᱦᱮᱸ ᱞᱮᱱᱟ, ᱚᱱᱟ ᱥᱠᱟᱨᱯᱤᱭᱳ ᱠᱤᱱ ᱛᱟᱦᱮᱸ, ᱩᱱᱠᱤᱱ ᱫᱚ ᱚᱱᱟ ᱠᱤᱱ ᱨᱩᱢ ᱠᱤᱱ ᱚᱱᱟ ᱠᱤᱱ ᱛᱟᱦᱮᱱ ᱠᱟᱱ ᱛᱟᱦᱮᱱᱟ᱾ ᱯᱨᱳᱜᱨᱟᱢ ᱵᱟᱲᱟ ᱠᱮᱫᱟᱞᱮ, ᱯᱨᱳᱜᱨᱟᱢ ᱵᱟᱲᱟ ᱠᱟᱛᱮ ᱩᱱᱠᱤᱱ ᱢᱤᱫᱴᱮᱡ ᱯᱨᱳᱜᱨᱟᱢ ᱛᱟᱦᱮᱸ ᱞᱮᱱ ᱛᱟᱹᱞᱤᱧᱟ ᱫᱟᱨᱡᱤᱞᱤᱝ᱾ ᱫᱟᱨᱡᱤᱞᱤᱝ ᱯᱨᱳᱜᱨᱟᱢ ᱛᱟᱦᱮᱸ ᱞᱮᱱᱟ, ᱚᱱᱟ ᱡᱟᱦᱟᱸ ᱯᱟᱥᱮᱡ ᱚᱱᱟ ᱢᱟᱲᱟᱝ ᱤᱭᱟᱹ ᱨᱮᱦᱚᱸ ᱞᱤᱧ ᱞᱟᱹᱭ ᱟᱸᱡᱚᱢ ᱥᱚᱫᱚᱨ ᱠᱟᱜᱼᱟ᱾ ᱯᱨᱳᱜᱨᱟᱢ ᱠᱤᱱ ᱵᱟᱹᱠᱤᱱ ᱦᱤᱡᱩᱜ ᱠᱟᱱᱟ ᱵᱳᱠᱟᱨᱳ ᱠᱷᱚᱡ᱾ ᱚᱸᱰᱮ ᱵᱳᱠᱟᱨᱳ ᱡᱟᱦᱟᱸ ᱛᱤᱱᱟᱹᱜ ᱡᱟᱱᱠᱟᱨᱤ ᱦᱚᱲ ᱠᱚᱛᱮ ᱡᱚᱛᱚ ᱞᱤᱧ ᱯᱷᱳᱱ ᱠᱚ ᱠᱟᱱᱟ, ᱢᱟ ᱩᱱᱠᱤᱱ ᱡᱟᱦᱟᱸ ᱞᱮᱠᱟᱛᱮ ᱠᱩᱱᱟᱞ ᱛᱟᱹᱠᱤᱱ ᱠᱩᱞ ᱠᱤᱱ ᱯᱮ, ᱟᱞᱮ ᱯᱨᱳᱜᱨᱟᱢ ᱱᱤᱝᱠᱟ ᱱᱤᱝᱠᱟ ᱢᱮᱱᱟᱜᱼᱟ, ᱯᱳᱥᱴᱟᱨ ᱪᱷᱟᱯᱟᱣ ᱠᱟᱱᱟ, ᱩᱱᱠᱤᱱᱟᱜ ᱵᱩᱠᱤᱝ ᱦᱩᱭ ᱠᱟᱱᱟ, ᱟᱜᱟᱨ ᱵᱟᱹᱠᱤᱱ ᱥᱮᱴᱮᱨᱚᱜᱼᱟ ᱦᱤᱨᱳ ᱟᱨ ᱦᱤᱨᱳᱭᱤᱱ, ᱛᱚ ᱪᱮᱫ ᱯᱨᱚᱵᱷᱟᱵᱽ ᱯᱟᱲᱟᱜᱼᱟ ᱚᱸᱰᱮ? ᱦᱮᱸ, ᱦᱮᱸ᱾ ᱵᱟᱹᱠᱤᱱ ᱥᱮᱴᱮᱨ ᱞᱮᱱᱟ᱾ ᱯᱨᱳᱜᱨᱟᱢ ᱡᱟᱦᱟᱸ ᱞᱮᱠᱟᱛᱮ ᱯᱟᱨᱚᱢ ᱦᱩᱭᱱᱟ, ᱯᱚᱭᱥᱟ ᱠᱚ ᱠᱟᱴᱟᱣ ᱵᱟᱲᱟ ᱠᱮᱫ ᱛᱟᱞᱮᱭᱟ, ᱵᱟᱹᱠᱤᱱ ᱥᱮᱴᱮᱨ ᱞᱮᱱ᱾ ᱛᱟᱨᱯᱚᱨᱮ ᱴᱤᱢ ᱠᱷᱚᱡ ᱫᱚ ᱩᱰᱩᱠ ᱠᱟᱜ ᱠᱤᱱᱟ ᱩᱱᱠᱤᱱ ᱫᱚ᱾ ᱡᱟᱵ ᱟᱵᱮᱱ ᱦᱤᱨᱳ ᱟᱨ ᱦᱤᱨᱳᱭᱤᱱ ᱤᱧ ᱫᱚᱦᱚ ᱞᱮᱫ ᱵᱮᱱᱟ ᱟᱨ ᱵᱟᱵᱮᱱ ᱥᱮᱴᱮᱨ ᱞᱮᱱᱟ, ᱴᱤᱢ ᱠᱷᱚᱱ ᱤᱧ ᱩᱰᱩᱠ ᱠᱟᱜ ᱠᱤᱱᱟ᱾ ᱩᱰᱩᱠ ᱠᱟᱜ ᱠᱤᱱᱟ, ᱩᱰᱩᱠ ᱠᱟᱛᱮ ᱵᱟᱫ ᱯᱷᱤᱨ ᱠᱩᱱᱟᱞ ᱫᱚ ᱦᱮᱡ ᱨᱩᱣᱟᱹᱲ ᱮᱱ ᱜᱮᱭᱟ ᱟᱨᱦᱚᱸ᱾ ᱟᱫᱚ ᱯᱷᱤᱨ ᱟᱹᱠᱤᱱ ᱦᱚᱸᱠᱤᱱ ᱦᱤᱡᱩᱜ ᱪᱟᱞᱟᱜᱼᱟ, ᱥᱮᱨᱮᱢᱞᱟᱛᱟ ᱞᱮ ᱧᱮᱞᱮᱭᱟ ᱫᱩᱢᱠᱟ ᱠᱚᱨᱮ ᱥᱤᱸᱫᱩᱨ ᱠᱟᱛᱮ ᱦᱤᱡᱩᱜᱼᱟ᱾ ᱟᱫᱚ ᱤᱧ ᱠᱩᱞᱤᱭᱟ, "ᱫᱮᱫᱟ ᱯᱨᱮᱢᱞᱚᱛᱟ, ᱥᱤᱸᱫᱩᱨ ᱨᱮᱱᱟᱜ?" ᱢᱮᱱᱫᱟ, "ᱦᱮᱸ, ᱵᱟᱯᱞᱟ ᱠᱤᱫᱤᱧᱟᱭ᱾" ᱟᱫᱚ ᱴᱷᱤᱠ ᱜᱮᱭᱟ, ᱵᱟᱯᱞᱟᱭᱮᱱᱟ ᱵᱮᱱ, ᱵᱟᱵᱮᱱ ᱞᱟᱹᱭ ᱞᱮᱫᱟ, ᱟᱹᱰᱤ ᱢᱚᱡᱽ ᱠᱟᱛᱷᱟ᱾ ᱚᱱᱠᱟ ᱛᱟᱦᱮᱸ ᱛᱮ ᱠᱩᱱᱟᱞ ᱫᱚ ᱦᱮᱡ ᱨᱩᱣᱟᱹᱲ ᱮᱱᱟ ᱟᱨᱦᱚᱸ᱾ ᱯᱨᱳᱜᱨᱟᱢ ᱵᱟᱲᱟ ᱠᱮᱫᱟᱞᱮ ᱵᱟᱨᱭᱟ ᱜᱟᱱ᱾ ᱛᱟᱣ ᱥᱤᱡᱚᱱ ᱜᱮᱯ ᱮᱱᱟ, ᱮᱱᱛᱮ ᱜᱮ ᱱᱤᱛᱚᱜ ᱚᱯᱷ ᱮᱱᱟ ᱥᱤᱡᱚᱱ᱾ ᱛᱟᱣ ᱚᱨᱠᱮᱥᱴᱨᱟ ᱛᱟᱭᱚᱢ ᱛᱮ ᱯᱨᱳᱜᱨᱟᱢ ᱠᱚᱞᱮ ᱧᱟᱢ ᱮᱫᱟ᱾ ᱦᱮᱸ᱾ ᱛᱟᱨᱯᱚᱨᱮ ᱚᱱᱠᱟ ᱦᱩᱭᱱᱟ, ᱚᱨᱠᱮᱥᱴᱨᱟ ᱠᱚ ᱯᱨᱳᱜᱨᱟᱢ ᱛᱟᱭᱚᱢ ᱛᱮᱞᱮ ᱧᱟᱢ, ᱡᱟᱛᱨᱟ ᱚᱯᱷ ᱦᱩᱭᱮᱱ ᱠᱷᱟᱡ, ᱛᱟᱵ ᱛᱤᱨᱮ ᱚᱨᱠᱮᱥᱴᱨᱟ ᱪᱟᱠᱩᱞᱤᱭᱟᱹ ᱞᱮ ᱪᱟᱞᱟᱜ ᱠᱟᱱᱟ, ᱩᱱᱨᱮ ᱯᱨᱮᱢᱞᱚᱛᱟ ᱫᱚ ᱯᱨᱮᱜᱱᱮᱱᱴ ᱮ ᱛᱟᱦᱮᱸ ᱞᱮᱱᱟ᱾ ᱯᱨᱮᱜᱱᱮᱱᱴ ᱮ ᱛᱟᱦᱮᱸ ᱞᱮᱱᱟ 3-4 ᱢᱟᱦᱱᱟᱹ ᱞᱮᱠᱟ ᱠᱟᱨᱤᱵ ᱠᱟᱨᱤᱵ᱾ ᱟᱫᱚ ᱠᱩᱱᱟᱞ ᱛᱟᱹᱠᱤᱱ ᱢᱤᱫ ᱛᱮᱠᱤᱱ ᱫᱟᱬᱟ ᱵᱟᱲᱟ ᱠᱮᱫ, ᱪᱚᱞᱚ ᱵᱷᱟᱭ, ᱟᱹᱠᱤᱱ ᱢᱤᱫ ᱛᱮᱠᱤᱱ ᱪᱟᱞᱟᱜ ᱠᱟᱱᱟ, ᱴᱷᱤᱠ ᱜᱮᱭᱟ, ᱟᱹᱠᱤᱱ ᱠᱤᱱ ᱛᱟᱦᱮᱸᱭᱮᱱᱟ᱾ ᱡᱟᱛᱨᱟ ᱚᱱᱟ ᱠᱚ ᱟᱯᱱᱟ ᱟᱯᱱᱤ ᱛᱟᱦᱮᱸᱭᱮᱱᱟᱞᱮ ᱥᱟᱱᱟᱢ᱾ ᱚᱱᱟ ᱫᱚ ᱢᱤᱫ ᱵᱚᱪᱷᱚᱨ ᱜᱮ ᱡᱟᱛᱨᱟ ᱴᱤᱢ ᱫᱚᱞᱤᱧ ᱪᱟᱵᱟ ᱞᱮᱫᱟ᱾ ᱠᱩᱪ ᱫᱤᱱ ᱵᱟᱫ ᱯᱟᱛᱟ ᱪᱟᱞᱟᱜ ᱠᱟᱱᱟ ᱵᱚᱞᱮ ᱜᱤᱫᱽᱨᱟᱹ ᱚᱢᱚᱱ ᱠᱟᱱᱟ᱾ ᱛᱟᱨᱯᱚᱨᱮ ᱠᱟᱲᱚ ᱠᱩᱭᱞᱤ ᱥᱩᱴᱤᱝ ᱦᱟᱸᱜ ᱡᱟᱵ ᱥᱮᱴᱮᱨᱚᱜ ᱠᱟᱱᱟ ᱦᱟᱸᱜ, ᱟᱹᱞᱤᱧ ᱫᱚ ᱯᱨᱮᱢ ᱢᱟᱱᱰᱤ ᱛᱟᱹᱞᱤᱧ ᱫᱚ ᱟᱫᱚ ᱟᱹᱞᱤᱧ ᱫᱚ ᱢᱟᱹᱞᱤᱠ ᱠᱟᱱ ᱠᱷᱟᱡ ᱟᱹᱞᱤᱧ ᱫᱚ ᱦᱤᱡᱩᱜ ᱪᱟᱜ ᱛᱮᱜᱮ ᱢᱟᱫᱷᱩᱯᱩᱨ ᱨᱮᱞᱤᱧ ᱛᱟᱦᱮᱱ ᱠᱟᱱ ᱛᱟᱦᱮᱱᱟ᱾ ᱯᱨᱮᱢ ᱢᱟᱱᱰᱤ ᱢᱮᱱ ᱠᱮᱫᱟ ᱡᱮ, "ᱮᱭᱥᱟ ᱠᱟᱨᱚ, ᱠᱟᱲᱚ ᱠᱩᱭᱞᱤ ᱯᱷᱤᱞᱢ ᱵᱚᱱ ᱥᱩᱴᱤᱝᱟ᱾" ᱛᱟᱦᱚᱞᱮ ᱤᱭᱟᱹ ᱨᱮ ᱜᱷᱟᱴᱥᱤᱞᱟ ᱨᱮᱞᱮ ᱪᱟᱞᱟᱣ ᱮᱱᱟ᱾ ᱚᱸᱰᱮ ᱜᱟᱞᱩᱰᱤ ᱨᱮᱜᱮ ᱛᱟᱦᱮᱱ ᱠᱟᱱ ᱛᱟᱦᱮᱱᱟ᱾ ᱠᱟᱲᱚ ᱠᱩᱭᱞᱤ ᱯᱷᱤᱞᱢ ᱥᱩᱴᱤᱝ ᱡᱚᱠᱷᱮᱡ ᱡᱟᱦᱟᱸ ᱠᱩᱱᱟᱞ ᱮᱠᱴᱚᱨ ᱵᱮᱱᱟᱭ, ᱠᱩᱱᱟᱞ, ᱯᱨᱮᱢ ᱫᱟ ᱛᱟᱹᱠᱤᱱ ᱵᱟᱱᱟᱨ ᱠᱤᱱ ᱛᱟᱦᱮᱸ ᱞᱮᱱᱟ᱾ ᱛᱟᱯᱚᱨᱮ? ᱚᱱᱟ ᱠᱟᱛᱮ ᱵᱟᱫ ᱪᱮᱫ ᱪᱤᱠᱟᱹᱭᱮᱱᱟ? ᱛᱟᱦᱮᱸᱭᱮᱱᱟ ᱠᱤᱱ, ᱟᱹᱠᱤᱱ ᱦᱚᱸ ᱢᱤᱫ ᱥᱮ ᱛᱟᱦᱮᱸ ᱵᱟᱲᱟ ᱠᱟᱛᱮ ᱠᱟᱲᱚ ᱠᱩᱭᱞᱤ ᱯᱷᱤᱞᱢ ᱞᱟᱹᱠᱛᱤ ᱪᱟᱵᱟ, ᱜᱷᱟᱴᱥᱤᱞᱟ ᱨᱮ ᱛᱟᱦᱮᱸ ᱠᱟᱱᱟ᱾ ᱟᱫᱚ ᱤᱧ ᱟᱨ ᱯᱨᱮᱢ ᱢᱟᱱᱰᱤ ᱫᱚ ᱞᱟᱦᱟ ᱞᱤᱧ ᱪᱟᱞᱟᱣ ᱮᱱᱟ ᱢᱟᱲᱟᱝ ᱨᱮ᱾ ᱟᱨ ᱠᱩᱱᱟᱞ ᱫᱚ ᱦᱟᱸᱜ ᱮᱱᱛᱮ ᱩᱱᱤ ᱦᱤᱨᱳ ᱞᱮᱠᱟ ᱨᱳᱞ ᱞᱮ ᱮᱢᱟᱫ ᱛᱟᱦᱮᱸᱜᱼᱟ᱾ ᱚᱱᱟ ᱫᱚ ᱟᱫᱚ ᱠᱩᱱᱟᱞ ᱫᱚ ᱵᱳᱠᱟᱨᱳ ᱠᱷᱚᱡ ᱜᱮ ᱯᱨᱮᱢᱞᱚᱛᱟ ᱟᱞᱴᱳ ᱜᱟᱹᱰᱤ ᱛᱟᱦᱮᱸ ᱞᱮᱱᱟ᱾ ᱚᱱᱟ ᱟᱞᱴᱳ ᱜᱟᱹᱰᱤ ᱛᱮᱜᱮ ᱠᱩᱱᱟᱞ ᱫᱚ ᱦᱮᱡ ᱮᱱᱟ ᱚᱸᱰᱮ ᱥᱩᱴᱤᱝ ᱞᱟᱹᱜᱤᱫ᱾ ᱥᱩᱴᱤᱝ ᱵᱟᱲᱟ ᱠᱮᱫᱟᱞᱮ, ᱠᱤᱪᱷᱩ ᱫᱤᱱ ᱥᱩᱴᱤᱝ ᱪᱟᱞᱟᱣ ᱵᱟᱲᱟᱭᱮᱱᱟ᱾ ᱫᱟᱜ ᱨᱮᱭᱟᱜ ᱤᱭᱟᱹᱭᱮᱱᱟ, ᱰᱤᱥᱴᱟᱵ, ᱛᱷᱚᱲᱟ ᱫᱟᱜ ᱰᱤᱥᱴᱟᱵ ᱠᱮᱫᱟ, ᱠᱩᱪ ᱫᱤᱱ ᱨᱚᱠᱟᱣ ᱦᱩᱭᱮᱱ ᱛᱟᱞᱮᱭᱟ᱾ ᱤᱥᱠᱮ ᱵᱟᱫ ᱥᱩᱴᱤᱝ ᱵᱟᱲᱟ ᱠᱟᱛᱮ ᱟᱫᱚ ᱥᱩᱴᱤᱝ 16 ᱫᱤᱱ ᱥᱩᱴᱤᱝ, ᱢᱟᱹᱦᱱᱟᱹ ᱫᱤᱱ ᱨᱮ ᱥᱩᱴᱤᱝ ᱫᱚ ᱢᱚᱛᱞᱚᱵ ᱢᱟᱹᱦᱱᱟᱹ ᱠᱚ ᱪᱮᱛᱟᱱ ᱞᱟᱜᱟᱣ ᱞᱮᱭᱟ᱾ ᱚᱸᱰᱮ ᱠᱷᱚᱡ ᱞᱮ ᱦᱮᱡ ᱵᱟᱲᱟᱭᱮᱱᱟ᱾ ᱛᱟᱭᱚᱢ ᱛᱮ ᱠᱩᱱᱟᱞ ᱛᱟᱹᱠᱤᱱ ᱦᱤᱡᱩᱜ ᱪᱟᱞᱟᱜ ᱛᱮᱜᱮ ᱛᱟᱦᱮᱱᱟ, ᱜᱤᱫᱽᱨᱟᱹ ᱚᱢᱚᱱ ᱠᱷᱟᱡ ᱟᱫᱚ ᱟᱭᱢᱟ ᱞᱮᱠᱟ ᱠᱟᱛᱷᱟ ᱢᱮᱱᱟᱜᱼᱟ, ᱴᱷᱤᱠ ᱜᱮ ᱜᱤᱫᱽᱨᱟᱹ ᱚᱢᱚᱱ ᱠᱷᱟᱡ᱾ ᱠᱩᱱᱟᱞ ᱟᱡ ᱵᱟᱵᱟ ᱦᱚᱸ ᱥᱮ ᱵᱚᱸᱜᱟ ᱛᱟᱞᱟᱭᱮᱱᱟᱭ, ᱩᱱ ᱨᱮᱦᱚᱸ ᱵᱷᱟᱸᱰᱟᱱ ᱨᱮ ᱯᱨᱮᱢᱞᱚᱛᱟ ᱦᱚᱸᱭ ᱪᱟᱞᱟᱣ ᱞᱮᱱᱟ, ᱟᱨ ᱞᱟᱦᱟ ᱨᱮ ᱡᱚ, ᱢᱟᱲᱟᱝ ᱨᱮ ᱡᱚ ᱢᱚᱫᱷᱩᱯᱩᱨ ᱵᱟᱹᱦᱩ ᱢᱮᱱᱟᱭ ᱛᱟᱭ, ᱚᱱᱟ ᱦᱚᱸ ᱵᱤᱪ ᱨᱮ ᱢᱟᱞᱤᱧ ᱵᱟᱹᱜᱤ ᱧᱚᱜ ᱠᱟᱜ ᱛᱟᱦᱮᱸ ᱠᱟᱱᱟ᱾ ᱟᱨ ᱠᱮᱢᱯ ᱨᱮᱫᱚ ᱢᱟᱨᱟᱝ ᱵᱟᱹᱦᱩ ᱠᱩᱲᱤ ᱦᱤᱡᱩᱜ ᱠᱟᱱ ᱛᱟᱭ ᱛᱟᱦᱮᱸᱫ, ᱠᱩᱱᱟᱞ ᱨᱮᱱ ᱡᱟᱦᱟᱸ ᱵᱟᱹᱦᱩ, ᱢᱟᱨᱟᱝ ᱵᱟᱹᱦᱩ ᱛᱟᱭ ᱛᱟᱦᱮᱸ ᱠᱟᱱᱟ᱾ ᱦᱮᱸ, ᱦᱮᱸ, ᱦᱮᱸ᱾ ᱩᱱᱤ ᱫᱚ ᱠᱮᱢᱯ ᱨᱮ ᱟᱹᱜᱩ ᱦᱚᱴᱚᱣᱟᱭ ᱠᱟᱱ ᱛᱟᱦᱮᱱᱟ ᱵᱚᱞᱮ᱾ ᱵᱮᱰᱥᱤᱴ ᱠᱚ ᱥᱮ ᱦᱩᱭᱱᱟ, ᱯᱟᱝᱠᱷᱟ ᱠᱚ, ᱜᱟᱨᱢᱤ ᱫᱤᱱ ᱛᱚ, ᱨᱤᱦᱟᱨᱥᱟᱞ ᱚᱠᱛᱮ ᱫᱚ ᱟᱹᱜᱩ ᱦᱚᱴᱚᱣᱟᱭ ᱠᱟᱱ ᱛᱟᱦᱮᱱᱟ ᱢᱟᱨᱟᱝ ᱵᱟᱹᱦᱩ ᱠᱩᱲᱤ᱾ ᱟᱨ ᱯᱨᱮᱢᱞᱚᱛᱟ ᱱᱚᱣᱟ ᱠᱟᱛᱷᱟᱭ ᱵᱟᱲᱟᱭ ᱠᱟᱱ ᱜᱮᱭᱟ ᱡᱮ ᱢᱟᱨᱟᱝ ᱵᱟᱹᱦᱩ ᱢᱮᱱᱟᱭ ᱛᱟᱭᱟ, ᱯᱷᱤᱨ ᱵᱷᱤ ᱱᱩᱭ ᱜᱤᱫᱽᱨᱟᱹ ᱩᱱᱤ ᱥᱮᱫ ᱟᱴᱮᱪᱚᱜ ᱠᱟᱱᱟ᱾ ᱚᱱᱟ ᱜᱟᱹᱞᱛᱤ ᱠᱩᱲᱤᱭᱟᱜ᱾ ᱮᱱᱠᱷᱟᱱ ᱠᱩᱱᱟᱞ ᱵᱟᱵᱟ ᱵᱟᱲᱟᱭᱟ ᱤᱧ ᱵᱟᱹᱦᱩ ᱢᱮᱱᱟᱭ ᱛᱤᱧᱟ, ᱯᱷᱤᱨ ᱪᱮᱫᱟᱜ ᱱᱩᱭ ᱥᱮᱫ ᱮᱢ ᱟᱴᱮᱪᱚᱜ ᱠᱟᱱᱟ? ᱟᱨ ᱠᱩᱱᱟᱞ ᱦᱟᱸᱜ ᱵᱟᱹᱵᱩ ᱧᱮᱞ ᱢᱟ ᱢᱤᱫᱴᱮᱱ ᱤᱱᱴᱟᱨᱵᱷᱤᱭᱩ ᱨᱮ ᱞᱟᱹᱭ ᱠᱟᱜ, ᱤᱧ ᱫᱚᱧ ᱰᱟᱺᱜᱩᱣᱟᱹ ᱜᱮᱭᱟ᱾ ᱵᱚᱞᱮ ᱵᱟᱹᱧ ᱵᱟᱯᱞᱟ ᱟᱠᱟᱱᱟ, ᱢᱟ ᱡᱟᱦᱟᱸᱭ ᱜᱮᱯᱮ ᱦᱮᱡ ᱠᱷᱟᱱ ᱨᱟᱭᱵᱟᱨ ᱯᱮ ᱦᱮᱡ ᱫᱟᱲᱮᱭᱟᱜᱼᱟ᱾ ᱟᱨ ᱵᱟᱨᱭᱟ ᱵᱟᱨᱭᱟ ᱵᱟᱹᱦᱩ ᱛᱟᱦᱮᱸ, ᱵᱟᱨᱭᱟ ᱵᱟᱨᱭᱟ ᱜᱤᱫᱟᱹᱨ ᱦᱟᱱᱛᱮ ᱰᱟᱺᱜᱩᱣᱟᱹᱭ ᱞᱟᱹᱭᱚᱜ ᱠᱟᱱᱟ᱾ ᱱᱚᱜᱼᱚ ᱱᱚᱣᱟ ᱧᱮᱞ ᱛᱮᱜᱮ ᱥᱟᱭᱮᱫ ᱯᱨᱮᱢᱞᱚᱛᱟ ᱫᱚ ᱟᱭᱟᱜ ᱪᱮᱱᱮᱞ ᱨᱮ ᱟᱲᱟᱜ ᱠᱮᱫᱟ, ᱵᱚᱞᱮ ᱤᱧ ᱢᱮᱱᱟᱹᱧ ᱛᱩᱞᱩᱡ, ᱜᱤᱫᱽᱨᱟᱹ ᱢᱮᱱᱟᱹᱧ ᱛᱩᱞᱩᱡ ᱰᱟᱺᱜᱩᱣᱟᱹᱢ ᱞᱟᱹᱭ ᱟᱠᱚᱣᱟ᱾ ᱱᱚᱜᱼᱚ ᱱᱚᱣᱟ ᱠᱚ ᱮᱦᱚᱵ ᱠᱟᱱ ᱛᱟᱹᱠᱤᱱᱟ ᱩᱱᱠᱤᱱᱟᱜ ᱠᱚᱱᱴᱨᱳᱵᱷᱟᱨᱥᱤ ᱫᱚ᱾ ᱟᱨ ᱡᱟᱦᱟᱸ ᱛᱟᱠ ᱞᱤᱧ ᱵᱟᱲᱟᱭᱟ, ᱢᱚᱛᱞᱚᱵ, ᱠᱩᱱᱟᱞ ᱛᱟᱹᱠᱤᱱ, ᱢᱚᱛᱞᱚᱵ, ᱢᱚᱴᱟᱢᱩᱴᱤ ᱠᱮᱢᱯ ᱨᱮᱢᱟ 3 ᱢᱟᱹᱦᱱᱟᱹ ᱭᱟ 3-4 ᱢᱟᱹᱦᱱᱟᱹ ᱜᱮ ᱪᱟᱞᱟᱣ ᱞᱮᱱ ᱛᱟᱞᱮ, ᱞᱮᱠᱤᱱ 2 ᱵᱚᱪᱷᱚᱨ ᱞᱮᱠᱟ ᱫᱚᱠᱤᱱ ᱛᱟᱦᱮᱸ ᱠᱟᱱᱟ ᱢᱤᱫ ᱛᱮ, ᱱᱤᱭᱟᱹ ᱫᱚᱞᱤᱧ ᱵᱟᱲᱟᱭᱟ᱾ ᱚᱱᱟ ᱠᱟᱲᱚ ᱠᱚᱭᱞᱤ ᱯᱷᱤᱞᱢ ᱥᱩᱴᱤᱝ ᱯᱩᱨᱟᱹ ᱦᱟᱹᱵᱤᱡ᱾ ᱠᱟᱲᱚ ᱠᱚᱭᱞᱤ ᱵᱟᱫ ᱜᱮ ᱠᱤ ᱦᱟᱱᱛᱮ ᱱᱟᱛᱮ ᱪᱤᱠᱟᱹᱭᱮᱱᱟ ᱠᱤ ᱚᱱᱛᱮ ᱫᱚ ᱵᱟᱹᱞᱤᱧ ᱞᱟᱹᱭ ᱫᱟᱲᱮᱭᱟᱜᱼᱟ᱾ ᱞᱮᱠᱤᱱ ᱡᱚ ᱱᱤᱛᱚᱜ ᱜᱤᱫᱟᱹᱨ ᱢᱮᱱᱟᱭ, ᱱᱩᱭ ᱫᱚ ᱠᱩᱱᱟᱞ ᱯᱨᱮᱢᱞᱚᱛᱟ ᱯᱨᱮᱜᱱᱮᱱᱴ ᱛᱟᱦᱮᱸ ᱛᱩᱞᱩᱡ ᱠᱩᱱᱟᱞ ᱛᱟᱹᱠᱤᱱ ᱢᱤᱫ ᱛᱮᱠᱤᱱ ᱛᱟᱦᱮᱸ ᱞᱮᱱᱟ᱾ ᱡᱟᱵ ᱯᱨᱮᱜᱱᱮᱱᱴ ᱛᱟᱦᱮᱸ ᱟᱨ ᱱᱤᱛᱚᱜ ᱠᱩᱱᱟᱞᱮ ᱢᱮᱱᱫᱟ, "ᱤᱧ ᱨᱮᱱ ᱵᱟᱝ ᱠᱟᱱᱟᱭ᱾" ᱟᱜᱟᱨ ᱴᱷᱤᱠ ᱟᱢ ᱨᱮᱱ ᱵᱟᱝ ᱠᱟᱱ ᱠᱷᱟᱡ, ᱯᱨᱮᱜᱱᱮᱱᱴ ᱯᱨᱮᱢᱞᱚᱛᱟ ᱢᱮᱱᱟᱭ, ᱯᱷᱤᱨ ᱪᱤᱠᱟᱹᱛᱮᱢ ᱟᱥᱮᱱ ᱵᱟᱲᱟᱭᱮᱫᱮᱭᱟ, ᱪᱤᱠᱟᱹᱛᱮᱢ ᱯᱟᱸᱡᱟ ᱵᱟᱲᱟᱭᱮᱫᱮᱭᱟ? ᱡᱟᱵ ᱟᱢ ᱢᱮᱱᱫᱟᱢ, "ᱤᱧ ᱨᱮᱱ ᱜᱤᱫᱽᱨᱟᱹᱭ ᱵᱟᱝ ᱠᱟᱱᱟ᱾" ᱟᱨᱮ ᱢᱮᱱᱫᱟ, "ᱚᱲᱟᱜ ᱵᱟᱹᱧ ᱤᱫᱤ ᱠᱮᱫᱮᱭᱟ", ᱚᱲᱟᱜ ᱦᱚᱸᱭ ᱤᱫᱤ ᱠᱮᱫᱮᱭᱟ᱾ ᱟᱨ ᱠᱩᱲᱤ ᱦᱚᱸ ᱚᱱᱟᱨᱮ ᱞᱟᱹᱭ ᱠᱮᱜᱼᱟ, ᱵᱚᱞᱮ ᱟᱠᱚ ᱚᱲᱟᱜ ᱨᱮ ᱟᱡ ᱛᱟᱞᱟ ᱵᱟ ᱛᱟᱠᱚ ᱥᱮ ᱟᱡ ᱚᱠᱚᱭ ᱠᱚ ᱥᱟᱢᱟᱝ ᱨᱮ ᱢᱮᱱᱫᱟ ᱨᱟᱪᱟᱨᱮ ᱥᱤᱸᱫᱩᱨ ᱠᱟᱣᱫᱮᱭᱟ᱾ ᱚᱱᱟ ᱠᱩᱲᱤ ᱞᱟᱹᱭ ᱠᱮᱜᱼᱟ᱾ ᱛᱟᱨᱯᱚᱨᱮ ᱫᱚ ᱠᱩᱲᱤ ᱥᱤᱸᱫᱩᱨᱚᱜ ᱠᱟᱱ ᱛᱟᱦᱮᱱᱟ᱾ ᱟᱨ ᱱᱤᱛ ᱦᱟᱸᱜ ᱡᱟᱦᱟᱸ, ᱦᱮᱸ, ᱟᱹᱞᱤᱧ ᱦᱟᱸᱜ ᱞᱤᱧ ᱢᱮᱱᱮᱫ ᱛᱟᱦᱮᱱᱟ, ᱡᱟᱦᱟᱸ ᱦᱟᱸᱜ ᱫᱩᱢᱠᱟ ᱨᱮ ᱜᱟᱞᱚᱪ ᱵᱤᱱ ᱫᱚᱦᱚ ᱞᱮᱫᱟ, ᱚᱱᱟ ᱜᱟᱞᱚᱪ ᱨᱮ ᱵᱟᱭ ᱥᱮᱞᱮᱫ ᱞᱮᱱᱟᱭ, ᱚᱱᱟ ᱛᱟᱭᱚᱢ ᱫᱟᱨᱟᱢ ᱟᱫᱚ ᱪᱮᱫ ᱮ ᱢᱮᱱᱮᱫ ᱛᱟᱦᱮᱱᱟ? ᱚᱱᱟ ᱛᱟᱭᱚᱢ ᱩᱱᱤ ᱢᱮᱱᱫᱟ, "ᱤᱧ ᱫᱚ ᱵᱟᱯᱮ ᱦᱚᱦᱚ ᱠᱟᱣᱫᱤᱧᱟ ᱯᱟᱨᱥᱚᱱᱟᱞ ᱢᱤᱴᱤᱝ ᱫᱚ ᱟᱢᱟᱜ ᱪᱮᱫ ᱠᱟᱹᱧ ᱫᱚᱦᱚᱭᱟ? ᱡᱮᱥᱮ ᱤᱧ ᱫᱚ ᱚᱱᱟ ᱤᱱᱰᱟᱥᱴᱨᱤ ᱵᱟᱨᱮᱛᱮ ᱨᱚᱲ ᱠᱟᱛᱷᱟ ᱵᱤ ᱦᱚᱦᱚ ᱠᱟᱜ ᱤᱧ ᱫᱚ᱾ ᱟᱢᱟᱜ ᱯᱟᱨᱥᱚᱱᱟᱞ ᱢᱤᱴᱤᱝ ᱪᱮᱫᱟᱜ ᱤᱧ ᱫᱚᱦᱚᱭᱟ? ᱤᱧ ᱴᱷᱮᱱ ᱫᱚ ᱟᱢᱟᱜ ᱯᱟᱨᱥᱚᱱᱟᱞ ᱢᱤᱴᱤᱝ ᱫᱚᱦᱚᱭ ᱫᱚ ᱤᱧ ᱫᱚ ᱪᱮᱫ ᱞᱟᱹᱜᱤᱫ ᱛᱟᱦᱮᱱᱟ? ᱟᱨ ᱟᱵᱮᱱᱟᱜ ᱯᱟᱨᱥᱚᱱᱟᱞ ᱢᱤᱴᱤᱝ ᱫᱚ ᱢᱟᱹᱡᱷᱤ ᱯᱟᱨᱟᱱᱤᱠ ᱢᱮᱱᱟᱜ ᱠᱚᱣᱟ, ᱟᱵᱮᱱ ᱟᱹᱛᱩ ᱚᱲᱟᱜ ᱨᱮ ᱜᱟᱞᱢᱟᱨᱟᱣ ᱵᱮᱱ, ᱟᱨ ᱱᱚᱰᱮ ᱫᱚ ᱪᱮᱫᱟᱜ ᱞᱮ ᱫᱚᱦᱚᱭᱟ ᱫᱩᱢᱠᱟ ᱨᱮ?" ᱢᱮᱱᱠᱷᱟᱱ ᱚᱱᱟ ᱜᱟᱞᱢᱟᱨᱟᱣ ᱨᱮ ᱡᱚᱛᱚ ᱵᱚᱞᱮ ᱤᱱᱰᱟᱥᱴᱨᱤ ᱨᱮ ᱡᱚᱛᱚ ᱞᱤᱧ ᱞᱟᱹᱭᱟᱫ ᱠᱚᱣᱟ, ᱟᱨ ᱟᱡ ᱦᱚᱸᱞᱤᱧ ᱠᱩᱞᱤᱭᱮᱫᱮ ᱠᱟᱱᱟ, ᱟᱨᱤᱧ ᱢᱮᱛᱟᱭ ᱠᱟᱱ ᱜᱮᱭᱟ, ᱱᱚᱣᱟ ᱠᱟᱛᱷᱟ ᱞᱤᱧ ᱵᱟᱲᱟᱭ ᱜᱮᱭᱟ, ᱪᱮᱫᱟᱜ ᱟᱹᱞᱤᱧ ᱩᱱᱤ ᱯᱨᱮᱢ ᱞᱚᱛᱟ ᱱᱚᱝᱠᱟ ᱡᱮᱞᱮᱠᱟᱭ ᱞᱟᱹᱭᱮᱫ ᱠᱟᱱ ᱦᱤᱥᱟᱹᱵ ᱛᱮ, ᱚᱱᱟᱭ ᱨᱚᱲ ᱠᱮᱫ ᱠᱟᱨᱚᱱ ᱛᱮ ᱩᱱᱤ ᱦᱚᱦᱚ ᱟᱫᱮᱭᱟ, ᱟᱨ ᱠᱩᱱᱟᱞ ᱞᱟᱹᱭᱟᱭ ᱠᱟᱱ ᱜᱮᱭᱟ, ᱟᱢ ᱦᱤᱡᱩᱜ ᱜᱮᱭᱟᱢ᱾ ᱢᱟᱲᱟᱝ ᱦᱤᱞᱳᱜ ᱮ ᱞᱟᱹᱭ ᱞᱤᱧ ᱠᱟᱱᱟ, ᱪᱟᱞᱟᱜ ᱜᱤᱭᱟᱹᱧ ᱠᱩᱢᱟᱹᱝ, ᱟᱨ ᱫᱚᱥᱟᱨ ᱦᱤᱞᱳᱜ ᱫᱚ ᱤᱧᱟᱹᱜ ᱯᱷᱳᱱ ᱜᱮ ᱵᱟᱭ ᱨᱟᱠᱟᱵ ᱮᱫᱟ, ᱡᱮ ᱦᱤᱞᱳᱜ ᱢᱤᱴᱤᱝ ᱫᱚᱦᱚ ᱠᱟᱱᱟ, ᱯᱷᱳᱱ ᱜᱮ ᱵᱟᱭ ᱨᱟᱠᱟᱵ ᱮᱫᱟ᱾ ᱛᱟᱭᱚᱢ ᱛᱮ, ᱟᱨ ᱚᱱᱟ ᱠᱷᱚᱱ ᱢᱟᱲᱟᱝ ᱨᱮ ᱞᱟᱹᱭ ᱠᱟᱣᱫᱮᱭᱟ ᱞᱤᱧ, ᱱᱩᱭ ᱠᱩᱲᱤ ᱫᱚᱭ ᱠᱷᱟᱨᱟᱯ ᱜᱮᱭᱟ, ᱠᱮᱨᱮᱠᱴᱟᱨ ᱞᱮᱥ ᱜᱮᱭᱟ᱾ ᱟᱨ ᱮᱱᱦᱚᱸ ᱪᱮᱫᱟᱜ ᱮᱢ ᱮᱴᱮᱪ ᱮᱫᱮ ᱠᱟᱱᱟ, ᱡᱟ ᱵᱟᱲᱟᱭ ᱛᱩᱞᱩᱡ, ᱚᱱᱟᱜᱮ ᱟᱹᱞᱤᱧᱟᱜ ᱨᱮᱠᱚᱨᱰ ᱫᱚ ᱟᱨ ᱵᱷᱟᱭᱨᱟᱞ ᱞᱮᱫᱟ ᱤᱭᱟᱹ ᱨᱮᱫᱚ, ᱚᱱᱟ ᱡᱚᱦᱟᱨ ᱴᱤᱵᱷᱤ ᱨᱮᱫᱚ᱾ ᱟᱢᱤᱧ ᱞᱟᱹᱭᱟᱢ ᱠᱟᱱᱟ, ᱱᱩᱭ ᱜᱤᱫᱽᱨᱟᱹ ᱱᱚᱝᱠᱟᱱ ᱜᱮᱭᱟ, ᱯᱷᱤᱨ ᱪᱮᱫᱟᱜ ᱮᱢ ᱮᱴᱮᱪᱚᱜ ᱠᱟᱱᱟ? ᱦᱮᱸ, ᱦᱮᱸ᱾ ᱞᱟᱹᱭᱟᱢ ᱛᱩᱞᱩᱡ, ᱟᱢ ᱤᱧ ᱞᱟᱹᱭᱟ, ᱤᱧ ᱞᱟᱦᱟ ᱠᱷᱚᱱ ᱥᱚᱛᱚᱨᱠ ᱟᱹᱜᱩᱭᱮᱫ ᱢᱮ᱾ ᱠᱩᱢᱟᱹᱝ ᱠᱚᱲᱟᱭ ᱠᱟᱱ ᱛᱤᱧ ᱞᱟᱹᱭᱟᱢ ᱠᱟᱱᱟ, ᱵᱟᱹᱵᱩ, ᱱᱩᱭ ᱫᱚ ᱱᱚᱝᱠᱟᱱ ᱜᱮᱭᱟ, ᱱᱩᱭ ᱫᱚ ᱟᱢ ᱫᱩᱨ ᱛᱟᱦᱮᱱ ᱢᱮ᱾ ᱟᱨ ᱯᱷᱤᱨ ᱵᱤᱢ ᱮᱴᱮᱪᱚᱜ ᱠᱟᱱᱟ᱾ ᱟᱨ ᱱᱤᱛ ᱫᱚᱢ ᱢᱮᱱᱫᱟ, ᱤᱧ ᱨᱮᱱ ᱜᱤᱫᱟᱹᱨ ᱵᱟᱝ ᱠᱟᱱᱟᱭ, ᱤᱧ ᱜᱮ ᱩᱞᱴᱟᱹ ᱢᱮᱱᱫᱟ, ᱠᱩᱢᱟᱹᱝ ᱟᱹᱣᱲᱤᱭᱟᱜ ᱠᱟᱛᱷᱟ ᱜᱮ ᱞᱟᱹᱭᱫᱟ᱾ ᱟᱨ ᱟᱹᱞᱤᱧ ᱡᱮᱛᱟ ᱥᱟᱹᱵᱩᱛ ᱠᱟᱱᱟ, ᱟᱹᱞᱤᱧᱟᱜ ᱠᱮᱢᱯ ᱨᱮ ᱠᱷᱩᱫ ᱦᱩᱭ ᱠᱟᱱᱟ᱾ ᱟᱹᱞᱤᱧ ᱠᱷᱩᱫ ᱢᱮᱫ ᱛᱮᱞᱤᱧ ᱧᱮᱞᱮᱫ ᱠᱟᱱᱟ, ᱱᱩᱠᱤᱱᱟᱜ ᱵᱤᱪ ᱨᱮ ᱪᱮᱫ ᱞᱮᱠᱟ ᱥᱟᱹᱜᱟᱹᱭ ᱛᱟᱦᱮᱸ ᱞᱮᱱᱟ, ᱡᱚᱛᱚ ᱞᱮ ᱵᱟᱲᱟᱭᱟ᱾ ᱟᱨ ᱱᱤᱛ ᱮ ᱢᱮᱱᱫᱟ, ᱵᱟᱝ ᱠᱟᱱᱟ ᱤᱧ ᱫᱚ᱾ ᱟᱫᱚ ᱩᱱᱤ ᱚᱠᱟ ᱥᱟᱦᱚᱥ ᱛᱮ ᱱᱩᱭ ᱢᱮᱱ ᱠᱮᱫᱟ, ᱱᱚᱣᱟ, ᱚᱱᱟ ᱥᱳᱥᱟᱞ, ᱦᱮᱸ, ᱞᱟᱹᱭ ᱵᱤᱱ᱾ ᱦᱮᱸ, ᱞᱟᱹᱭ ᱞᱮᱵᱤᱱ, ᱞᱟᱹᱭ ᱞᱮᱵᱤᱱ᱾ ᱢᱮᱱᱫᱟ, ᱚᱠᱟ ᱥᱟᱦᱚᱥ ᱛᱮ ᱱᱩᱭ ᱥᱳᱥᱟᱞ ᱢᱤᱰᱤᱭᱟ ᱨᱮᱠᱤᱱ ᱟᱲᱟᱜ ᱠᱮᱫᱟ, ᱡᱮ ᱫᱩᱱᱤᱭᱟᱹ ᱦᱚᱲ ᱠᱚ ᱧᱮᱞ ᱞᱮᱭᱟ, ᱧᱮᱞᱮᱫ ᱢᱮᱭᱟ᱾ ᱟᱨ ᱚᱱᱟᱨᱮ ᱡᱟᱦᱟᱸ ᱟᱞᱮ ᱡᱮᱛᱟ ᱡᱮᱛᱟ ᱥᱟᱹᱵᱩᱛ ᱞᱮ ᱧᱮᱞ ᱮᱫᱟ, ᱛᱟᱵ ᱥᱮ ᱟᱫᱚᱞᱮ ᱢᱮᱱᱫᱟ, ᱡᱟᱵ ᱟᱢ ᱠᱷᱩᱫ ᱞᱮ ᱵᱟᱲᱟᱭ ᱠᱟᱜ ᱢᱮᱭᱟ, ᱟᱢ ᱱᱩᱭ ᱯᱨᱮᱢ ᱞᱚᱛᱟᱢ ᱫᱚᱦᱚ ᱠᱟᱛᱮᱢ ᱤᱫᱤ ᱠᱟᱛᱮᱢ ᱥᱤᱸᱫᱩᱨ ᱠᱟᱫᱮᱭᱟᱢ, ᱫᱚᱦᱚ ᱠᱟᱫᱮᱭᱟᱢ ᱩᱱᱟᱹᱜ ᱥᱟᱞ᱾ ᱜᱤᱫᱽᱨᱟᱹ ᱢᱮᱱᱟᱭ ᱛᱟᱵᱮᱱᱟ, ᱟᱨ ᱱᱤᱛᱮᱢ ᱢᱮᱱᱫᱟ, ᱰᱟᱺᱜᱩᱣᱟᱹ ᱜᱮ ᱤᱧ ᱫᱚ, ᱟᱨ ᱤᱧ ᱫᱚ ᱵᱟᱝ ᱠᱟᱹᱱᱟᱹᱧ ᱟᱡ ᱵᱟᱵᱟ᱾ ᱚᱱᱠᱟ ᱦᱩᱭ ᱫᱟᱲᱮᱭᱟᱜᱼᱟ? ᱨᱟᱦᱤ ᱵᱟᱛ ᱰᱤᱮᱱᱮ ᱴᱮᱥᱴ᱾ ᱦᱤᱡᱩᱜ ᱢᱮ, ᱰᱤᱮᱱᱮ ᱴᱮᱥᱴ ᱦᱚᱪᱚᱭ ᱢᱮ᱾ ᱦᱮᱸ, ᱦᱤᱡᱩᱜ ᱢᱮ, ᱰᱤᱮᱱᱮ ᱴᱮᱥᱴ ᱦᱚᱪᱚᱭ ᱢᱮ᱾ ᱟᱨ ᱚᱱᱟ ᱵᱮᱴᱷᱮᱠ ᱫᱚᱦᱚ ᱨᱮᱞᱤᱧ ᱦᱚᱦᱚ ᱟᱫᱮᱭᱟ, ᱩᱱᱨᱮ ᱪᱮᱫ ᱮ ᱢᱮᱱ ᱠᱮᱫᱟ, 21 ᱛᱟᱹᱨᱤᱠᱷ ᱞᱤᱧ ᱯᱷᱳᱱ ᱟᱫᱮᱭᱟ᱾ ᱟᱫᱚᱭ ᱢᱮᱱᱫᱟ, 21 ᱛᱟᱹᱨᱤᱠᱷ ᱮ ᱢᱮᱱᱫᱟ, ᱠᱩᱢᱟᱹᱝ ᱪᱟᱞᱟᱜ ᱜᱮᱭᱟ, ᱞᱮᱠᱤᱱ ᱰᱤᱮᱱᱮ ᱴᱮᱥᱴ ᱫᱚ ᱵᱟᱝ ᱦᱩᱭᱩᱜᱼᱟ, ᱤᱧ ᱵᱟᱹᱧ ᱴᱮᱥᱴ ᱦᱚᱪᱚᱣᱟᱜᱼᱟ᱾ ᱟᱫᱚ ᱪᱮᱫᱟᱜ? ᱪᱮᱫ ᱮᱢ ᱵᱚᱛᱚᱨᱚᱜ ᱠᱟᱱᱟ? ᱡᱟᱵ ᱛᱩᱢ ᱱᱟᱦᱤ, ᱵᱟᱝ ᱠᱟᱱ ᱠᱷᱟᱱ ᱫᱚ ᱪᱮᱫ ᱮᱢ ᱵᱚᱛᱚᱨᱚᱜ ᱠᱟᱱᱟ? ᱰᱤᱮᱱᱮ ᱴᱮᱥᱴ ᱨᱮ ᱪᱮᱫ ᱫᱤᱠᱠᱟᱛ? ᱢᱟᱲᱟᱝ ᱫᱚ ᱢᱮᱱᱫᱟ ᱰᱤᱮᱱᱮ ᱴᱮᱥᱴ, ᱟᱡ ᱜᱮ ᱠᱷᱩᱫ ᱥᱳᱥᱟᱞ ᱢᱤᱰᱤᱭᱟ ᱨᱮ ᱟᱲᱟᱜ, ᱟᱭᱟᱜ ᱪᱮᱱᱮᱞ ᱨᱮ ᱟᱲᱟᱜ ᱞᱮᱫᱟ, ᱵᱚᱞᱮ ᱰᱤᱮᱱᱮ ᱴᱮᱥᱴ ᱦᱩᱭᱩᱜᱼᱟ᱾ ᱟᱨ ᱡᱟᱵ ᱱᱤᱛᱚᱜ ᱰᱤᱮᱱᱮ ᱴᱮᱥᱴ ᱢᱮᱛᱟᱢ ᱠᱷᱟᱱ ᱢᱮᱱᱫᱟ, ᱵᱟᱹᱧ ᱴᱮᱥᱴᱟ ᱰᱤᱮᱱᱮ, ᱪᱮᱠᱟ, ᱪᱮᱫᱟᱜ? ᱪᱮᱫ ᱵᱚᱛᱚᱨ ᱛᱟᱭ? ᱡᱟ ᱵᱟᱝ ᱠᱟᱱᱟᱢ ᱟᱢ, ᱛᱚ ᱯᱷᱤᱨ ᱪᱮᱫ ᱮᱢ ᱵᱚᱛᱚᱨᱚᱜ ᱠᱟᱱᱟ ᱰᱤᱮᱱᱮ ᱴᱮᱥᱴ ᱞᱟᱹᱜᱤᱫ? ᱦᱮᱸ, ᱦᱮᱸ᱾ ᱟᱨ ᱡᱟ ᱚᱱᱟ ᱵᱮᱴᱷᱮᱠ ᱨᱮ ᱫᱚᱦᱚ ᱠᱮᱫᱟᱞᱮ, ᱚᱱᱟ ᱵᱮᱴᱷᱮᱠ ᱨᱮ ᱟᱹᱞᱤᱧ ᱚᱱᱮ ᱟᱨᱦᱚᱸ ᱚᱱᱟ ᱫᱚᱵᱟᱨᱟ ᱠᱚᱞ ᱛᱮ ᱨᱚᱯᱚᱲ ᱠᱟᱱᱟ᱾ ᱢᱮᱱᱫᱟ, ᱡᱟᱦᱟᱸᱭ ᱡᱟᱦᱟᱸᱭ ᱵᱮᱴᱷᱮᱠ ᱠᱚ ᱫᱚᱦᱚ ᱠᱚᱣᱟ, ᱩᱱᱠᱩᱧ ᱠᱮᱥ ᱟᱠᱚᱣᱟ᱾ ᱟᱫᱚ ᱚᱠᱚᱭᱮᱢ ᱠᱮᱥ ᱟᱠᱚᱣᱟ? ᱚᱠᱟ ᱞᱮᱠᱟᱱ ᱠᱮᱥ ᱠᱚᱣᱟ? ᱦᱮᱸ, ᱡᱟᱦᱟᱸᱭ ᱡᱟᱦᱟᱸᱭ ᱞᱟᱜᱟᱣ, ᱟᱨᱮ, ᱯᱩᱨᱟᱹ ᱤᱱᱰᱟᱥᱴᱨᱤ ᱨᱮ ᱫᱩᱲᱩᱵ ᱠᱟᱱ ᱛᱟᱦᱮᱸᱫ, ᱡᱚᱛᱚ ᱞᱮ ᱫᱚᱥᱠᱟᱛ ᱠᱟᱜ᱾ ᱤᱧ ᱜᱤᱧ ᱴᱟᱭᱤᱯ ᱠᱟᱜ ᱱᱳᱴᱤᱥ ᱢᱟ, ᱤᱧ ᱮᱢ ᱠᱮᱥ ᱤᱧᱟ, ᱠᱮᱥ ᱢᱮ ᱢᱟ, ᱫᱩ ᱠᱮᱥ ᱢᱮ, ᱚᱠᱚᱭ ᱠᱚᱢ ᱠᱮᱥ ᱞᱮ ᱠᱟᱱᱟ? ᱦᱮᱸ, ᱦᱮᱸ, ᱦᱮᱸ᱾ ᱮᱱᱛᱮ ᱢᱮᱱᱫᱟ ᱯᱨᱮᱢ ᱞᱚᱛᱟᱧ ᱢᱟᱲᱟᱝ ᱨᱮ ᱯᱨᱮᱢ ᱞᱚᱛᱟᱧ ᱢᱟᱲᱟᱝ ᱨᱮ, ᱤᱥᱠᱮ ᱵᱟᱫ ᱢᱮᱱ ᱢᱮᱱ ᱦᱚᱲ, ᱢᱮᱱ ᱢᱮᱱ ᱦᱚᱲ ᱫᱚ ᱚᱠᱚᱭ? ᱢᱮᱱ ᱢᱮᱱ ᱦᱚᱲ ᱢᱟ ᱟᱞᱮ ᱜᱮᱞᱮ ᱛᱟᱦᱮᱸ ᱠᱟᱱ᱾ ᱚᱠᱚᱭ ᱮᱢ ᱠᱮᱥ ᱠᱚ? ᱠᱮᱥ ᱢᱮ᱾ ᱦᱮᱸ, ᱦᱮᱸ, ᱦᱮᱸ᱾ ᱚᱱᱟ ᱵᱟᱫ ᱨᱮᱫᱚ ᱯᱷᱤᱨ ᱧᱟᱯᱟᱢ ᱵᱟᱲᱟ ᱢᱤᱫ ᱫᱤᱱ ᱥᱴᱩᱰᱤᱭᱳ ᱨᱮ ᱦᱩᱭ ᱞᱮᱱᱟ, ᱤᱥᱠᱮ ᱵᱟᱫ ᱧᱟᱯᱟᱢ ᱫᱚ ᱵᱟᱝ ᱦᱩᱭ ᱠᱟᱱᱟ᱾ ᱟᱨ ᱱᱚᱣᱟ ᱨᱮ ᱟᱨ ᱢᱤᱫ ᱠᱟᱛᱷᱟ ᱦᱟᱸᱜ ᱞᱤᱧ ᱢᱮᱱᱫᱟ, ᱱᱚᱣᱟ ᱨᱮ ᱟᱵᱚᱨᱮᱱ ᱢᱟᱦᱟᱨᱚᱛᱷᱤ ᱟᱵᱚ ᱵᱟᱲᱟᱭ ᱥᱟᱱᱛᱟᱲ ᱡᱟᱜᱟᱛ ᱨᱮᱱ ᱡᱟᱦᱟᱸᱭ ᱥᱟᱱᱛᱟᱲ ᱤᱱᱰᱟᱥᱴᱨᱤ ᱨᱮᱱ ᱡᱟᱦᱟᱸᱭ ᱵᱟᱵᱟ ᱵᱚᱱ ᱢᱟᱱᱟᱣᱮ, ᱯᱨᱮᱢ ᱢᱟᱨᱟᱱᱰᱤ, ᱤᱧ ᱨᱮᱱ ᱜᱩᱨᱩ ᱦᱚᱸ ᱠᱟᱱᱟᱭ᱾ ᱱᱚᱣᱟ ᱨᱮ ᱠᱮᱢᱯ ᱨᱮ ᱩᱱᱤ ᱦᱚᱸᱭ ᱛᱟᱦᱮᱸ ᱠᱟᱱᱟ, ᱡᱚᱛᱚ ᱠᱟᱛᱷᱟᱭ ᱵᱟᱲᱟᱭ ᱠᱟᱱᱟ᱾ ᱱᱤᱛᱚᱜ ᱫᱚ ᱯᱨᱮᱢ ᱢᱟᱨᱟᱱᱰᱤ ᱛᱟᱹᱠᱤᱱ ᱢᱤᱫ ᱛᱮ ᱢᱮᱱᱟᱜ ᱠᱤᱱ ᱛᱮ, ᱫᱟᱫᱟ ᱡᱮ ᱥᱮᱨᱢᱟ ᱯᱟᱹᱨᱤ ᱢᱤᱫ ᱛᱮᱠᱤᱱ ᱵᱮᱱᱟᱣ ᱠᱟᱱ ᱛᱮ ᱩᱱᱤ ᱪᱮᱫ ᱦᱚᱸ ᱵᱟᱭ ᱢᱮᱱ ᱫᱟᱲᱮᱭᱟᱜ ᱠᱟᱱᱟ᱾ ᱟᱨ ᱵᱟᱝᱠᱷᱟᱱ ᱱᱚᱣᱟ ᱠᱚᱫᱚ ᱡᱩᱫᱤ ᱱᱩᱱᱟᱹᱜ ᱧᱚᱜ ᱠᱟᱛᱷᱟ ᱩᱰᱩᱠ ᱠᱟᱛᱮ ᱫᱟᱫᱟ ᱯᱨᱮᱢ ᱢᱟᱨᱟᱱᱰᱤ ᱫᱟᱫᱟ ᱦᱚᱸ ᱱᱚᱣᱟ ᱠᱚᱫᱚᱭ ᱵᱟᱲᱟᱭ ᱜᱮᱭᱟ᱾ ᱱᱚᱣᱟ ᱠᱮᱢᱯ ᱨᱮ ᱪᱮᱫ ᱞᱮᱠᱟ ᱦᱩᱭ ᱠᱟᱱ ᱵᱟᱝ ᱦᱩᱭ ᱠᱟᱱ᱾ ᱦᱮᱸ᱾ ᱟᱫᱚ ᱦᱟᱸᱜ ᱡᱟᱦᱟᱸᱭ ᱢᱮᱱ ᱮᱫᱟᱭ ᱡᱮ, ᱟᱨ ᱡᱟᱦᱟᱸ ᱫᱚ ᱪᱮᱫ ᱞᱤᱧ ᱦᱮᱸ, ᱡᱟᱦᱟᱸ ᱫᱩᱢᱠᱟ ᱨᱮ ᱢᱤᱫᱴᱟᱝ ᱜᱟᱞᱚᱪ ᱯᱮ ᱥᱟᱯᱲᱟᱣ ᱞᱮᱫᱟ, ᱚᱸᱰᱮ ᱠᱤᱱ ᱢᱮᱱ ᱮᱫᱟ ᱡᱮ ᱱᱚᱣᱟ ᱠᱟᱛᱷᱟᱴᱟᱜ ᱠᱤᱱ ᱢᱮᱱ ᱮᱫᱟ ᱠᱩᱱᱟᱞ ᱵᱟᱥᱠᱮ ᱛᱟᱹᱠᱤᱱ ᱡᱮ ᱟᱯᱮ ᱫᱚᱯᱮ ᱚᱠᱚᱭ ᱠᱟᱱᱟ, ᱟᱹᱞᱤᱧᱟᱜ ᱥᱟᱞᱟ ᱜᱚᱴᱟᱭᱟᱯᱮ, ᱟᱹᱞᱤᱧᱟᱜ ᱡᱟᱦᱟᱸ ᱯᱨᱚᱵᱞᱮᱢ ᱱᱚᱣᱟ ᱯᱮ ᱥᱟᱞᱟ ᱜᱚᱴᱟᱭᱟ᱾ ᱦᱳᱭ, ᱦᱳᱭ᱾ ᱦᱮᱸ, ᱦᱮᱸ, ᱦᱮᱸ᱾ ᱦᱳᱭ, ᱦᱳᱭ᱾ ᱢᱟᱱᱮ ᱟᱡ ᱱᱤᱡᱮ ᱵᱟᱭ ᱪᱟᱭᱫᱟ ᱡᱮ ᱟᱯᱮ ᱯᱮ ᱥᱟᱞᱟ ᱜᱚᱴᱟᱭ ᱢᱟ᱾ ᱦᱮᱸ, ᱦᱮᱸ᱾ ᱩᱱᱤ ᱫᱚᱭ ᱢᱮᱱᱫᱟ, "ᱟᱯ ᱠᱚᱱ ᱦᱳᱛᱟ ᱦᱮ, ᱫᱩᱢᱠᱟ ᱣᱟᱞᱟ ᱠᱚᱱ ᱦᱳᱛᱟ ᱦᱮ ᱢᱮᱨᱟ ᱯᱷᱮᱥᱞᱟ ᱠᱟᱨᱱᱮ ᱣᱟᱞᱟ?" ᱥᱟᱹᱦᱤ ᱜᱮ, ᱟᱵᱮᱱᱟᱜ ᱯᱟᱨᱥᱚᱱᱟᱞ ᱢᱮᱴᱟᱨ ᱫᱚ ᱟᱞᱮ ᱪᱮᱫᱟᱜ ᱞᱮ ᱯᱷᱮᱥᱞᱟᱭᱟ? ᱟᱵᱮᱱ ᱥᱳᱥᱟᱞ ᱢᱤᱰᱤᱭᱟ ᱨᱮ ᱪᱮᱫᱟᱜ ᱵᱮᱱ ᱩᱰᱩᱠ ᱮᱱᱟ? ᱥᱟᱱᱛᱟᱲᱤ ᱤᱱᱰᱟᱥᱴᱨᱤ ᱪᱮᱫᱟᱜ ᱵᱮᱱ ᱩᱰᱩᱠ ᱮᱱᱟ ᱠᱟᱛᱷᱟ? ᱵᱟᱵᱮᱱ ᱟᱹᱜᱩ ᱠᱮᱭᱟ, ᱵᱟᱵᱮᱱ ᱟᱹᱜᱩ ᱞᱮᱠᱷᱟᱱ ᱟᱞᱮ ᱵᱟᱞᱮ ᱵᱟᱲᱟᱭ ᱠᱮᱭᱟ ᱟᱵᱮᱱᱟᱜ ᱠᱟᱛᱷᱟ, ᱟᱵᱮᱱ ᱛᱮᱵᱮᱱ ᱥᱚᱞᱵᱷ ᱠᱮᱭᱟ, ᱠᱭᱟ ᱫᱚᱨᱠᱟᱨ ᱦᱮ? ᱪᱮᱫ ᱞᱟᱹᱜᱤᱫ ᱵᱮᱱ ᱟᱹᱜᱩ ᱠᱮᱫᱟ ᱥᱳᱥᱟᱞ ᱢᱤᱰᱤᱭᱟ ᱨᱮ? ᱦᱮᱸ, ᱦᱮᱸ᱾ ᱵᱟᱝ ᱟᱹᱜᱩ ᱫᱚᱨᱠᱟᱨ ᱛᱟᱦᱮᱸ ᱞᱮᱱᱟ ᱥᱮ᱾ ᱟᱫᱚ ᱟᱵᱮᱱ ᱩᱱᱟᱹᱜ ᱫᱤᱱ ᱢᱚᱡᱽ ᱜᱮᱞᱮ ᱠᱟᱹᱢᱤ ᱠᱮᱫᱟ, ᱩᱱᱟᱹᱜ ᱥᱟᱞ ᱠᱷᱚᱱ᱾ ᱟᱡ ᱛᱟᱠ ᱵᱟᱝ ᱩᱰᱩᱠ ᱞᱮᱱᱟ ᱥᱤᱠᱟᱭᱚᱛ᱾ ᱱᱤᱛᱚᱜ ᱩᱱᱤ, ᱟᱵᱮᱱ ᱦᱮᱡ ᱠᱟᱛᱮ ᱜᱮ ᱛᱚ ᱱᱚᱣᱟ ᱠᱚᱫᱚ ᱥᱳᱥᱟᱞ ᱢᱤᱰᱤᱭᱟ ᱱᱚᱣᱟ ᱠᱟᱛᱷᱟ ᱩᱰᱩᱠᱚᱜ ᱠᱟᱱᱟ, ᱟᱨ ᱮᱴᱟᱜ ᱠᱚ ᱵᱟᱝ ᱩᱰᱩᱠᱚᱜ ᱠᱟᱱ᱾ ᱴᱷᱤᱠ ᱦᱮ, ᱟᱜᱟᱨ ᱯᱨᱮᱢ ᱞᱚᱛᱟ ᱜᱟᱞᱟᱛ ᱦᱮ, ᱟᱨ ᱠᱚ ᱦᱤᱨᱳ ᱠᱚ ᱢᱮᱱᱟᱜ ᱠᱚᱣᱟ, ᱪᱮᱫᱟᱜ ᱮᱴᱟᱜ ᱠᱚ ᱴᱷᱮᱱ ᱠᱤᱪᱟᱹᱲ ᱵᱟᱭ ᱩᱪᱷᱞᱟᱹᱣ ᱮᱫᱟ? ᱟᱢ ᱴᱷᱮᱱ ᱪᱮᱫᱟᱜ ᱩᱪᱷᱞᱟᱹᱣ ᱮᱫᱟ? ᱪᱮᱫ ᱠᱷᱟᱹᱛᱤᱨ ᱛᱮ? ᱠᱩᱪ ᱛᱚ ᱦᱮ, ᱠᱩᱪ ᱛᱚ ᱪᱮᱫ, ᱵᱚᱦᱩᱛ ᱠᱩᱪ ᱦᱮ᱾ ᱮᱱᱠᱷᱟᱱ ᱱᱤᱛ ᱪᱮᱫ ᱵᱤᱱ ᱢᱚᱱᱮᱭᱮᱫᱟ, ᱱᱩᱠᱤᱱ ᱪᱮᱫ ᱱᱚᱣᱟ ᱯᱨᱚᱵᱞᱮᱢ ᱠᱤᱱ ᱢᱮᱴᱟᱣᱟ ᱥᱮ ᱵᱟᱠᱤᱱ ᱢᱮᱴᱟᱣᱟ? ᱱᱤᱛᱚᱜ ᱥᱳᱥᱟᱞ ᱢᱤᱰᱤᱭᱟ ᱨᱮ ᱱᱤᱛᱚᱜ ᱚᱱᱟ ᱥᱟᱱᱛᱟᱲᱤ ᱤᱱᱰᱟᱥᱴᱨᱤ ᱢᱤᱫᱴᱮᱱ ᱩᱱᱠᱤᱱ ᱠᱤᱱ ᱜᱟᱱᱫᱟᱣ ᱠᱟᱜᱼᱟ᱾ ᱱᱩᱠᱤᱱ ᱫᱚ ᱟᱹᱠᱤᱱ ᱛᱮ ᱵᱟᱱᱟ ᱦᱚᱲ ᱠᱤᱱ ᱞᱟᱭᱤᱵᱷ ᱨᱮ ᱦᱮᱡ ᱠᱟᱛᱮ ᱠᱤᱱ ᱞᱟᱹᱭ ᱢᱟ, ᱜᱟᱹᱞᱛᱤ ᱠᱤᱱ ᱢᱟᱜᱟᱜ ᱢᱟ, ᱢᱟᱹᱯᱷᱤ ᱠᱤᱱ ᱢᱟᱜᱟᱜ ᱢᱟ, ᱛᱟᱵ ᱠᱷᱟᱡ ᱫᱚ ᱤᱠᱟᱹ ᱠᱟᱞᱮ, ᱤᱠᱟᱹ ᱠᱤᱱ ᱞᱮ, ᱟᱨ ᱥᱟᱱᱛᱟᱲᱤ ᱤᱱᱰᱟᱥᱴᱨᱤ ᱠᱷᱚᱱ ᱟᱣᱩᱴ᱾ ᱢᱟᱱᱠᱮ ᱟᱹᱞᱤᱧ ᱞᱤᱧ ᱢᱮᱱᱫᱟ, ᱟᱜᱟᱨ ᱢᱤᱫ ᱵᱚᱨᱟ ᱨᱮ ᱟᱹᱞᱩ ᱢᱮᱱᱟᱜᱼᱟ ᱟᱨ ᱚᱱᱟ ᱟᱹᱞᱩ ᱨᱮ ᱵᱚᱨᱟ, ᱚᱱᱟ ᱵᱚᱨᱟ ᱨᱮ ᱟᱹᱞᱩ ᱢᱤᱫᱴᱮᱡ ᱥᱮᱭᱟᱜ ᱠᱟᱱ ᱠᱷᱟᱡ ᱫᱚ ᱡᱚᱛᱚ ᱵᱚᱨᱟ ᱫᱚ ᱵᱟᱵᱚᱱ ᱜᱤᱰᱤᱭᱟ᱾ ᱢᱤᱫᱴᱮᱡ ᱟᱹᱞᱩ ᱵᱚᱱ, ᱡᱟᱦᱟᱸᱴᱟᱜ ᱥᱮᱭᱟᱜ ᱠᱟᱱᱟ ᱚᱱᱟ ᱵᱚᱱ ᱵᱟᱪᱷᱟᱣ ᱜᱤᱰᱤᱭᱟ᱾ ᱦᱮᱸ, ᱦᱮᱸ, ᱦᱮᱸ᱾ ᱟᱫᱚ ᱱᱚᱣᱟ ᱥᱟᱱᱛᱟᱞᱤ ᱤᱱᱰᱟᱥᱴᱨᱤ ᱢᱤᱫᱴᱮᱱ ᱜᱷᱟᱨᱚᱸᱡᱽ ᱠᱟᱱ ᱛᱟᱞᱮᱭᱟ, ᱡᱟᱦᱟᱸᱴᱟᱜ ᱜᱷᱟᱨᱚᱸᱡᱽ ᱨᱮ ᱢᱤᱫᱴᱮᱱ ᱥᱚᱫᱚᱥᱥᱚ ᱟᱜᱟᱨ ᱵᱟᱹᱲᱤᱡ ᱠᱟᱜᱼᱟᱭ, ᱩᱱᱤ ᱥᱚᱫᱚᱥᱥᱚ ᱫᱚ ᱥᱟᱢᱡᱷᱟᱣ ᱨᱮᱭᱟᱜ ᱠᱟᱱᱟ᱾ ᱟᱨ ᱜᱟᱹᱞᱛᱤ ᱠᱷᱟᱡ ᱟᱡᱛᱮ ᱢᱟᱹᱯᱷᱤ ᱢᱟᱸᱜᱟᱜ ᱢᱟ, ᱦᱮᱸ, ᱤᱧ ᱠᱷᱚᱱ ᱵᱷᱩᱞ ᱦᱩᱭᱱᱟ, ᱚᱱᱟ ᱠᱤᱱ ᱤᱠᱟᱹ ᱠᱤᱱ ᱠᱚᱭ ᱢᱟ᱾ ᱥᱳᱥᱟᱞ ᱢᱤᱰᱤᱭᱟ ᱨᱮ ᱦᱮᱡ ᱠᱟᱛᱮ ᱡᱮᱞᱮᱠᱟ ᱠᱤᱱ ᱵᱚᱫᱱᱟᱢ ᱠᱚᱣᱟ, ᱚᱱᱠᱟ ᱵᱟᱱᱟᱨ ᱦᱮᱡ ᱠᱟᱛᱮ ᱤᱠᱟᱹ ᱠᱤᱱ ᱠᱚᱭ ᱢᱟ᱾ ᱟᱨ ᱟᱹᱠᱤᱱᱟᱜ ᱡᱚ ᱠᱟᱱ ᱛᱟᱹᱠᱤᱱᱟ ᱢᱮᱴᱟᱨ, ᱨᱟᱹᱦᱤᱵᱟᱫ ᱜᱤᱫᱽᱨᱟᱹ ᱨᱮᱭᱟᱜ, ᱟᱹᱠᱤᱱ ᱛᱮᱠᱤᱱ ᱥᱚᱞᱵᱷ ᱢᱟ᱾ ᱠᱳᱨᱴ ᱠᱟᱪᱟᱹᱨᱤ ᱠᱤᱱ, ᱛᱷᱟᱱᱟ ᱯᱩᱞᱤᱥ ᱠᱤᱱ, ᱭᱟ ᱠᱤᱱ ᱢᱟᱹᱡᱷᱤ ᱟᱛᱳ ᱢᱚᱬᱮ ᱦᱚᱲ ᱠᱚ, ᱚᱱᱟ ᱫᱚ ᱟᱹᱠᱤᱱ ᱠᱤᱱ ᱵᱟᱲᱟᱭᱟ᱾ ᱤᱱᱟᱹᱜᱮ ᱥᱟᱞᱟ ᱞᱤᱧ ᱮᱢ ᱫᱟᱲᱮᱭᱟᱜᱼᱟ, ᱟᱨ ᱪᱮᱫ ᱞᱤᱧ ᱢᱮᱱᱟ? ᱩᱱᱠᱤᱱ ᱠᱷᱟᱹᱛᱤᱨ ᱛᱮ ᱱᱚᱣᱟ ᱥᱟᱱᱛᱟᱞᱤ ᱤᱱᱰᱟᱥᱴᱨᱤ ᱵᱚᱫᱱᱟᱢ ᱮᱱᱟ᱾ ᱢᱤᱫ ᱰᱚᱸᱰᱮᱠ, ᱱᱚᱣᱟ ᱡᱟᱦᱟᱸ ᱢᱮᱴᱟᱨ ᱠᱤᱱ ᱟᱨᱟᱢᱵᱚ ᱟᱠᱟᱫᱟ ᱥᱳᱥᱟᱞ ᱢᱤᱰᱤᱭᱟ ᱨᱮ, ᱱᱚᱣᱟ ᱠᱤᱱ ᱢᱮᱴᱟᱣᱟ ᱥᱮ ᱪᱟᱵᱟᱭᱟ ᱠᱤᱱ ᱥᱮ ᱵᱟᱠᱤᱱ ᱪᱟᱵᱟᱭᱟ, ᱪᱮᱫ ᱵᱤᱱ ᱢᱚᱱᱮᱭᱮᱫᱟ? ᱪᱮᱫᱟᱜ ᱥᱮ ᱱᱤᱛ ᱧᱮᱞᱚᱜ ᱠᱟᱱᱟ ᱵᱷᱤᱰᱤᱭᱳ ᱪᱮᱛᱟᱱ ᱵᱷᱤᱰᱤᱭᱳ ᱠᱤᱱ ᱛᱮᱭᱟᱨ ᱤᱫᱤᱭᱮᱫᱟ ᱠᱤᱱ᱾ ᱱᱤᱛᱚᱜ ᱧᱮᱞᱚᱜ ᱠᱟᱱᱟ ᱵᱷᱤᱰᱤᱭᱳ ᱪᱮᱛᱟᱱ ᱵᱷᱤᱰᱤᱭᱳ ᱛᱮᱭᱟᱨ ᱤᱫᱤᱭᱮᱫᱟ᱾ ᱵᱮᱴᱷᱚᱠ ᱨᱮ ᱩᱱ ᱦᱤᱞᱳᱜ ᱞᱮ ᱢᱮᱛᱟᱣ ᱫᱮᱭᱟ, ᱟᱡ ᱠᱮ ᱵᱟᱫ ᱫᱚ ᱥᱳᱥᱟᱞ ᱢᱤᱰᱤᱭᱟ ᱨᱮ ᱟᱞᱚᱵᱮᱱ ᱦᱤᱡᱩᱜᱼᱟ, ᱟᱞᱚ ᱠᱟᱛᱷᱟ ᱵᱮᱱ ᱩᱰᱩᱠᱟ᱾ ᱚᱱᱟ ᱞᱟᱦᱟ ᱩᱰᱩᱠ ᱠᱮᱫᱟ, ᱟᱹᱞᱤᱧᱟᱜ ᱨᱮᱠᱚᱨᱰ ᱮ ᱟᱲᱟᱜ ᱠᱟᱫᱟ᱾ ᱞᱟᱦᱟ ᱟᱹᱞᱤᱧ ᱢᱟᱲᱟᱝ ᱡᱟᱦᱟᱸ ᱞᱤᱧ ᱜᱟᱞᱢᱟᱨᱟᱣ ᱞᱟᱹᱭ ᱠᱟᱣ ᱛᱮ ᱠᱩᱲᱤ ᱨᱮᱱ ᱠᱟᱱ ᱜᱮᱭᱟ, ᱚᱱᱟ ᱨᱮᱠᱚᱨᱰ ᱮ ᱟᱲᱟᱜ ᱠᱟᱫᱟ᱾ ᱟᱨ ᱵᱟᱝᱠᱷᱟᱱ ᱵᱟᱝ ᱟᱲᱟᱜ ᱫᱚᱨᱠᱟᱨ ᱛᱟᱦᱮᱸ ᱞᱮᱱᱟ᱾ ᱥᱳᱥᱟᱞ ᱡᱟᱵ ᱠᱟᱛᱷᱟ ᱢᱮᱱ ᱮᱱᱟ, ᱱᱚᱣᱟ ᱠᱟᱛᱷᱟ ᱫᱚ ᱥᱳᱥᱟᱞ ᱢᱤᱰᱤᱭᱟ ᱨᱮ ᱩᱰᱩᱠ ᱜᱮ ᱵᱟᱵᱚᱱ ᱩᱰᱩᱠᱟ, ᱟᱨ ᱯᱷᱤᱨ ᱥᱳᱥᱟᱞ ᱢᱤᱰᱤᱭᱟ ᱨᱮ ᱩᱰᱩᱠ ᱛᱮᱜᱮ ᱢᱮᱱᱟᱜ ᱠᱤᱱᱟ᱾ ᱦᱮᱸ, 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 ᱦᱮᱸ᱾ ᱚᱱᱟ ᱢᱮᱱ ᱯᱨᱮᱢᱞᱚᱛᱟ ᱦᱚᱸ, ᱢᱟᱱᱮ, ᱯᱨᱮᱢᱞᱚᱛᱟ ᱦᱚᱸ ᱵᱷᱤᱰᱤᱭᱳ ᱟᱲᱟᱜ ᱪᱮᱛᱟᱱ ᱟᱲᱟᱜ ᱨᱮᱜᱮ ᱢᱮᱱᱟᱭᱟ᱾ ᱦᱮᱸ᱾ ᱟᱫᱚ ᱵᱟᱝ ᱟᱲᱟᱜ ᱫᱚᱨᱠᱟᱨ ᱛᱟᱦᱮᱸ ᱠᱟᱱᱟ᱾ ᱟᱨ ᱩᱱ ᱦᱤᱞᱳᱜ ᱢᱟᱱᱟ ᱠᱮᱫ ᱠᱤᱱᱟ᱾ ᱦᱮᱸ, ᱟᱹᱵᱤᱱ ᱪᱮᱫ ᱵᱤᱱ ᱢᱚᱱᱮᱭᱮᱫᱟ ᱡᱮ ᱱᱩᱠᱤᱱ ᱪᱮᱫ ᱱᱚᱣᱟ ᱯᱨᱚᱵᱞᱮᱢ ᱠᱤᱱ ᱢᱮᱴᱟᱣᱟ ᱠᱤᱱ ᱥᱮ ᱵᱟᱠᱤᱱ ᱢᱮᱴᱟᱣᱟ? ᱢᱮᱴᱟᱣ ᱠᱤᱱ, ᱟᱹᱠᱤᱱ ᱢᱮᱴᱟᱣ ᱠᱤᱱ, ᱚᱱᱟ ᱜᱮ ᱵᱷᱟᱜᱮᱭᱟ᱾ ᱵᱟᱹᱠᱤᱱ ᱢᱮᱴᱟᱣ ᱠᱷᱟᱡ ᱫᱚ ᱪᱮᱫ ᱞᱮᱠᱟ ᱱᱚᱝᱠᱟ ᱛᱟᱦᱮᱱᱟ? ᱱᱚᱝᱠᱟ ᱫᱚ ᱵᱮᱥ ᱫᱚ ᱵᱟᱝ ᱵᱩᱡᱷᱟᱹᱜᱼᱟ᱾ ᱦᱮᱸ, ᱦᱮᱸ, ᱦᱮᱸ᱾ ᱚᱱᱟ ᱢᱟ ᱚᱵᱚᱥᱥᱳᱭ ᱠᱟᱱᱟ᱾ ᱵᱟᱹᱠᱤᱱ ᱢᱮᱴᱟᱣ ᱞᱮᱠᱷᱟᱱ ᱵᱷᱟᱜᱮ ᱵᱟᱝ ᱵᱩᱡᱷᱟᱹᱜᱼᱟ᱾ ᱮᱱᱠᱷᱟᱱ ᱛᱟᱭᱚᱢ ᱫᱟᱨᱟᱢ ᱪᱮᱫ ᱵᱤᱱ ᱩᱭᱦᱟᱹᱨ ᱟᱠᱟᱫᱟ ᱱᱩᱠᱤᱱ? ᱦᱮᱸ, ᱦᱮᱸ᱾ ᱪᱮᱫ ᱵᱤᱱ ᱞᱟᱹᱭᱫᱟ? ᱛᱟᱭᱚᱢ ᱫᱟᱨᱟᱢ ᱪᱮᱫ ᱱᱤᱭᱟᱹ ᱩᱭᱦᱟᱹᱨ ᱜᱮ, ᱱᱩᱠᱤᱱ ᱫᱚ ᱟᱜᱟᱨ ᱵᱟᱹᱠᱤᱱ ᱥᱩᱫᱷᱟᱹᱨᱚᱜᱼᱟ, ᱤᱠᱟᱹ ᱵᱟᱹᱠᱤᱱ ᱠᱚᱭ ᱠᱟᱱ ᱠᱷᱟᱡ ᱫᱚ ᱤᱱᱰᱟᱥᱴᱨᱤ ᱠᱷᱚᱱ ᱫᱚ ᱟᱣᱩᱴ ᱠᱟᱹᱠᱤᱱᱟ ᱱᱩᱠᱤᱱ᱾ ᱚᱱᱠᱟᱱ ᱠᱚ ᱞᱟᱹᱜᱤᱫ ᱫᱚ ᱤᱱᱰᱟᱥᱴᱨᱤ ᱨᱮ ᱚᱠᱚᱭ ᱡᱟᱭᱜᱟ ᱜᱮ ᱵᱟᱝ ᱫᱚᱨᱠᱟᱨ᱾ ᱟᱨ ᱱᱤᱛᱚᱜ ᱡᱟᱦᱟᱸ ᱞᱮᱠᱟ ᱵᱤᱱ ᱧᱮᱞ ᱮᱫᱟ, ᱱᱚᱝᱠᱟ ᱥᱳᱥᱟᱞ ᱢᱤᱰᱤᱭᱟ ᱨᱮ ᱱᱚᱣᱟ ᱠᱚ ᱤᱫᱤ ᱠᱟᱛᱮ ᱫᱚᱢᱮ ᱜᱮ ᱪᱚᱨᱪᱟᱜ ᱠᱟᱱᱟ, ᱱᱚᱣᱟ ᱤᱫᱤ ᱠᱟᱛᱮ ᱤᱱᱰᱟᱥᱴᱨᱤ ᱨᱮ ᱛᱤᱱᱟᱹᱜ ᱜᱟᱱ ᱤᱯᱷᱮᱠᱴ ᱧᱩᱨᱩᱜ ᱠᱟᱱᱟ? ᱟᱭᱢᱟ ᱤᱯᱷᱮᱠᱴ ᱧᱩᱨᱩᱜᱼᱟ᱾ ᱱᱚᱣᱟ ᱤᱱᱰᱟᱥᱴᱨᱤ ᱨᱮ ᱱᱤᱛᱚᱜ ᱡᱟᱦᱟᱸᱭ ᱜᱤᱫᱟᱹᱨ ᱠᱚ ᱦᱮᱡ ᱠᱟᱛᱮ ᱠᱚ ᱠᱟᱹᱢᱤᱭᱮᱫᱟ ᱟᱵᱚ ᱴᱷᱮᱱ ᱦᱮᱡ ᱠᱟᱛᱮ, ᱱᱤᱛᱚᱜ ᱩᱱᱠᱩ ᱨᱮᱱ ᱜᱷᱟᱨᱚᱸᱡᱽ ᱜᱤᱫᱟᱹᱨ ᱵᱟᱠᱚ ᱦᱮᱡ ᱦᱚᱪᱚ ᱟᱠᱚ ᱠᱟᱱᱟ᱾ ᱱᱚᱣᱟ ᱤᱱᱰᱟᱥᱴᱨᱤ ᱱᱚᱜᱼᱚᱭ ᱱᱤᱝᱠᱟᱹ ᱵᱟᱫᱱᱟᱢ ᱫᱟ, ᱵᱟᱹᱲᱤᱡ ᱪᱟᱵᱟᱭ ᱫᱟᱯᱮ᱾ ᱩᱱᱠᱤᱱᱟᱜ ᱧᱮᱞᱛᱮ ᱟᱨ ᱟᱵᱚ ᱟᱱᱮ ᱣᱟᱞᱟ ᱯᱤᱲᱦᱤ ᱡᱚ ᱢᱮᱱᱟᱜ ᱠᱚ ᱛᱟᱵᱚᱱᱟ, ᱤᱱᱰᱟᱥᱴᱨᱤ ᱦᱤᱡᱩᱜ, ᱩᱱᱠᱩ ᱩᱯᱚᱨ ᱤᱯᱷᱮᱠᱴ ᱯᱟᱲᱟᱜᱼᱟ᱾ ᱦᱮᱸ, ᱦᱮᱸ᱾ ᱟᱨ ᱱᱚᱣᱟ ᱱᱩᱱᱟᱹᱜ ᱵᱷᱟᱭᱨᱟᱞ ᱠᱟᱱᱟ, ᱱᱩᱱᱟᱹᱜ ᱵᱷᱟᱭᱨᱟᱞ ᱠᱟᱱᱟ, ᱡᱟᱵ ᱵᱷᱤ ᱤᱭᱩᱴᱩᱵᱽ ᱵᱮᱱ ᱡᱷᱤᱡᱟ, ᱩᱱᱠᱤᱱᱟᱜ ᱠᱟᱛᱷᱟ ᱜᱮᱵᱮᱱ ᱧᱟᱢᱟ᱾ ᱦᱮᱸ, ᱦᱮᱸ, ᱚᱱᱟ ᱢᱟ ᱚᱵᱚᱥᱥᱳᱭ, ᱩᱱᱠᱤᱱᱟᱜ ᱢᱟᱱᱮ ᱚᱱᱟ ᱪᱷᱟᱲᱟ ᱟᱨ ᱮᱴᱟᱜ ᱱᱤᱛᱚᱜ ᱴᱚᱯᱤᱠ ᱜᱮ ᱵᱟᱝ ᱪᱟᱞᱟᱜ ᱠᱟᱱᱟ᱾ ᱴᱚᱯᱤᱠ ᱜᱮ ᱵᱟᱝ ᱪᱟᱞᱟᱜ ᱠᱟᱱᱟ᱾ ᱩᱱᱟᱹᱜ ᱥᱮᱨᱮᱧ ᱠᱚ ᱢᱮᱱᱟᱜᱼᱟ, ᱩᱰᱩᱠᱚᱜ ᱠᱟᱱᱟ, ᱮᱞᱵᱟᱢ ᱠᱚ, ᱚᱱᱟ ᱜᱮ ᱵᱟᱝ, ᱚᱱᱟ ᱛᱤᱱᱟᱹᱜ ᱱᱩᱠᱤᱱᱟᱜ ᱪᱟᱞᱟᱜ ᱠᱟᱱᱟ, ᱚᱱᱟ ᱥᱮᱨᱮᱧ ᱵᱟᱝ ᱪᱟᱞᱟᱜ ᱠᱟᱱᱟ ᱱᱤᱛᱚᱜ᱾ ᱡᱟᱵ ᱵᱷᱤ ᱤᱭᱩᱴᱩᱵᱽ ᱵᱮᱱ ᱡᱷᱤᱡᱟ, ᱩᱱᱠᱤᱱᱟᱜ ᱵᱮᱱ ᱧᱟᱢᱟ᱾ ᱦᱮᱸ᱾ ᱦᱮᱸ, ᱦᱮᱸ᱾ ᱡᱟᱦᱟᱸ ᱛᱤᱱᱟᱹᱜ ᱢᱮᱱᱟᱜ ᱠᱚᱣᱟ ᱩᱱᱠᱩ ᱵᱞᱚᱜ ᱪᱮᱱᱮᱞ ᱵᱟᱞᱟ, ᱡᱚᱛᱚ ᱩᱱᱠᱤᱱᱟᱜ ᱠᱚ ᱠᱚᱯᱤ ᱠᱟᱛᱮ ᱠᱚ ᱰᱟᱞᱟᱣ ᱮᱫᱟ ᱟᱠᱚᱣᱟᱜ ᱪᱮᱱᱮᱞ ᱨᱮ᱾ ᱦᱮᱸ, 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 ᱦᱮᱸ᱾ ᱟᱨ ᱛᱟᱦᱚᱞᱮ ᱟᱹᱵᱤᱱ ᱫᱚ ᱚᱸᱰᱮ ᱵᱤᱱ ᱛᱟᱦᱮᱸ ᱠᱟᱱᱟ ᱟᱨ ᱱᱚᱣᱟ ᱡᱷᱚᱛᱚᱱᱟᱜ ᱜᱷᱚᱴᱚᱱᱟ ᱵᱤᱱ ᱧᱮᱞ ᱟᱠᱟᱫᱟ ᱵᱤᱱ? ᱦᱮᱸ, ᱡᱷᱚᱛᱚᱣᱟᱜ ᱜᱷᱚᱴᱚᱱᱟ ᱞᱤᱧ ᱧᱮᱞ ᱟᱠᱟᱫᱼᱟ ᱟᱹᱞᱤᱧ ᱚᱱᱟ ᱫᱚ᱾ ᱟᱨ ᱟᱹᱞᱤᱧ ᱫᱚ ᱪᱮᱫ, ᱟᱞᱮ ᱛᱤᱱᱟᱹᱜ ᱢᱮᱢᱵᱟᱨ ᱞᱮ ᱛᱟᱦᱮᱸ ᱞᱮᱱᱟ, ᱡᱚᱛᱚ ᱢᱮᱢᱵᱟᱨ ᱞᱮ ᱧᱮᱞ ᱟᱠᱟᱫᱼᱟ᱾ ᱡᱚᱛᱚ ᱢᱮᱢᱵᱟᱨ ᱞᱮ ᱵᱟᱲᱟᱭᱟ᱾ ᱟᱫᱚ ᱴᱷᱤᱠ ᱜᱮᱭᱟ, ᱟᱜᱟᱨ ᱱᱤᱝᱠᱟᱹ ᱟᱜᱟᱨ ᱵᱟᱹᱠᱤᱱ ᱟᱯᱱᱟᱨ ᱞᱮᱱᱠᱷᱟᱡ, ᱚᱸᱰᱮ ᱫᱚ ᱚᱱᱠᱟ ᱵᱟᱞᱮ ᱠᱟᱹᱢᱤ ᱦᱚᱪᱚ ᱠᱤᱱᱟ᱾ ᱪᱮᱫᱟᱜ? ᱱᱚᱰᱮ ᱫᱚ ᱟᱢ ᱫᱚ ᱢᱤᱫᱴᱮᱡ ᱠᱟᱹᱢᱤ ᱞᱟᱹᱜᱤᱫ ᱞᱮ ᱟᱹᱜᱩ ᱟᱠᱟᱫ ᱢᱮᱭᱟ᱾ ᱟᱵᱮᱱ ᱫᱚ ᱟᱨᱤᱭᱟᱥᱤ ᱞᱟᱹᱜᱤᱫ ᱫᱚ ᱵᱟᱝ᱾ ᱴᱷᱤᱠ ᱜᱮᱭᱟ, ᱟᱨᱤᱭᱟᱥᱤ ᱵᱮᱱ ᱛᱟᱦᱮᱸᱭᱮᱱᱟ, ᱵᱮᱱ ᱵᱟᱯᱞᱟ ᱢᱤᱫ ᱴᱷᱮᱱ ᱵᱮᱱ ᱛᱟᱦᱮᱸᱭᱮᱱᱟ, ᱪᱚᱞᱚ ᱟᱞᱮ ᱞᱮ ᱢᱮᱱ ᱠᱮᱫᱟ, ᱪᱚᱞᱚ ᱴᱷᱤᱠ ᱜᱮᱭᱟ, ᱛᱮᱦᱮᱧ ᱟᱹᱠᱤᱱ ᱨᱮᱱ ᱢᱤᱫ ᱜᱮ ᱟᱨ ᱢᱚᱡᱽ ᱠᱟᱛᱷᱟ᱾ ᱦᱮᱸ, ᱦᱮᱸ, ᱦᱮᱸ᱾ ᱫᱚᱦᱚ ᱠᱮᱫᱟ ᱠᱷᱟᱡ, ᱢᱟᱱ ᱠᱮ ᱪᱚᱞᱚ ᱴᱷᱤᱠ ᱜᱮᱭᱟ, ᱠᱩᱱᱟᱞᱟᱜ ᱩᱱᱟᱹᱜ ᱜᱮ ᱥᱟᱢᱴᱟᱣ ᱛᱟᱦᱮᱸ ᱠᱟᱱᱟ, ᱡᱟᱦᱟᱸ ᱛᱤᱱᱟᱹᱜ ᱵᱟᱹᱦᱩ ᱫᱚᱦᱚ ᱫᱟᱲᱮ ᱠᱚᱣᱟ᱾ ᱵᱟᱴ ᱠᱤ ᱢᱟᱲᱟᱝ ᱤᱡ ᱵᱟᱹᱦᱩ ᱦᱩᱭ ᱛᱟᱦᱮᱸ ᱞᱮᱱᱟ, ᱟᱨ ᱱᱩᱭ ᱫᱚᱦᱚ ᱠᱮᱫᱟ ᱠᱷᱟᱡ ᱟᱨ ᱢᱚᱡᱽ ᱠᱟᱛᱷᱟ ᱜᱮ᱾ ᱟᱨ ᱱᱤᱛᱚᱜ ᱜᱤᱫᱽᱨᱟᱹ ᱡᱟᱱᱟᱢ ᱠᱟᱛᱮ ᱱᱤᱛᱚᱜ ᱢᱮᱱᱫᱟ ᱵᱚᱞᱮ ᱵᱟᱝ ᱠᱟᱱᱟ᱾ ᱮᱱᱠᱷᱟᱱ ᱟᱨᱮ ᱢᱮᱱ ᱢᱟ, ᱤᱧ ᱨᱮᱱ ᱜᱤᱫᱽᱨᱟᱹ᱾ ᱦᱮᱸ, ᱦᱮᱸ᱾ ᱞᱮᱠᱤᱱ ᱥᱳᱥᱟᱞ ᱢᱤᱰᱤᱭᱟ ᱨᱮ ᱦᱮᱡ ᱠᱟᱛᱮ ᱚᱱᱟ ᱤᱠᱟᱹ ᱠᱤ ᱠᱚᱭ ᱢᱟ, ᱡᱩᱫᱤ ᱱᱚᱣᱟ ᱫᱚ ᱜᱟᱹᱞᱛᱤ ᱦᱩᱭᱱᱟ, ᱱᱤᱝᱠᱟ ᱵᱟᱝ ᱦᱩᱭᱩᱜᱼᱟ, ᱫᱩᱵᱟᱨᱟ ᱱᱤᱝᱠᱟ ᱟᱞᱚ ᱦᱩᱭᱩᱜᱼᱟ᱾ ᱛᱟᱦᱚᱞᱮ ᱟᱹᱵᱤᱱ ᱛᱚᱨᱚᱯ ᱠᱷᱚᱱᱟᱜ ᱱᱚᱣᱟ ᱜᱮᱵᱤᱱ ᱢᱮᱛᱟ ᱠᱤᱱᱟ, ᱱᱚᱣᱟ ᱜᱮᱵᱤᱱ ᱢᱮᱛᱟ ᱠᱤᱱᱟ ᱡᱮ ᱟᱹᱠᱤᱱ ᱡᱟᱦᱟᱸ ᱥᱳᱥᱟᱞ ᱢᱤᱰᱤᱭᱟ ᱨᱮᱠᱤᱱ ᱟᱹᱜᱩ ᱠᱟᱫᱟ, ᱚᱱᱟ ᱠᱤᱱ ᱢᱮᱴᱟᱣ ᱢᱟᱠᱤᱱ ᱟᱨ ᱟᱹᱠᱤᱱᱟᱜ ᱜᱟᱹᱞᱛᱤ ᱠᱤᱱ ᱥᱤᱠᱟᱨ ᱢᱟ᱾ ᱦᱮᱸ, ᱵᱟᱥ᱾ ᱥᱣᱤᱠᱟᱨ ᱢᱟ, ᱵᱟᱥ᱾ ᱡᱮ ᱟᱹᱞᱤᱧ ᱠᱷᱚᱱ ᱜᱟᱹᱞᱛᱤ ᱦᱩᱭᱱᱟ, ᱟᱡ ᱠᱮ ᱵᱟᱫ ᱫᱚ ᱵᱟᱹᱞᱤᱧ ᱜᱟᱹᱞᱛᱤᱭᱟ ᱱᱚᱝᱠᱟ᱾ ᱥᱳᱥᱟᱞ ᱢᱤᱰᱤᱭᱟ ᱨᱮ ᱟᱹᱞᱤᱧ ᱚᱲᱟᱜ ᱨᱮᱭᱟᱜ ᱢᱮᱴᱟᱨ ᱚᱲᱟᱜ ᱨᱮᱜᱮ ᱛᱟᱦᱮᱸ ᱦᱚᱪᱚ, ᱥᱳᱥᱟᱞ ᱢᱤᱰᱤᱭᱟ ᱨᱮ ᱵᱟᱹᱞᱤᱧ ᱤᱭᱟᱹᱭᱟ᱾ ᱮᱱᱠᱷᱟᱱ ᱡᱩᱫᱤ ᱱᱩᱠᱤᱱ ᱱᱚᱣᱟ ᱠᱟᱨᱚᱱ ᱛᱮ ᱟᱭᱢᱟ ᱜᱤᱫᱽᱨᱟᱹ ᱦᱤᱡᱩᱜ ᱠᱟᱱ ᱜᱤᱫᱽᱨᱟᱹ ᱠᱚ, ᱦᱤᱡᱩᱜ ᱠᱟᱱ ᱱᱟᱣᱟ ᱯᱤᱲᱦᱤ ᱜᱤᱫᱽᱨᱟᱹ ᱠᱚ ᱦᱤᱡᱩᱜ ᱛᱟᱵᱚᱱᱟ, ᱩᱱᱠᱩ ᱠᱚᱨᱮ ᱮᱯᱷᱮᱠᱴ ᱯᱟᱲᱟᱜᱼᱟ᱾ ᱦᱮᱸ, ᱦᱮᱸ, ᱦᱮᱸ᱾ ᱩᱱᱠᱩ ᱪᱮᱛᱟᱱ ᱨᱮ ᱤᱯᱷᱮᱠᱴ ᱢᱟ ᱚᱵᱚᱥᱥᱳᱭ ᱧᱩᱨᱩᱜ ᱜᱮᱭᱟ ᱦᱟᱸᱜ, ᱡᱟᱦᱟᱸ ᱞᱮᱠᱟ ᱧᱮᱞᱚᱜ ᱠᱟᱱᱟ ᱱᱤᱛ ᱦᱟᱸᱜ᱾ ᱟᱨ ᱱᱚᱣᱟ ᱥᱟᱶᱛᱮ ᱡᱩᱫᱤ ᱱᱩᱠᱤᱱ ᱵᱟᱹᱠᱤᱱ ᱯᱟᱹᱛᱭᱟᱹᱜᱼᱟ ᱡᱟᱦᱟᱸᱭ, ᱡᱮ ᱱᱩᱭ ᱚᱠᱚᱭᱤᱡ ᱜᱤᱫᱽᱨᱟᱹ ᱠᱟᱱᱟᱭ, ᱛᱟᱦᱚᱞᱮ ᱪᱮᱫ ᱦᱩᱭᱩᱜᱼᱟ ᱛᱟᱭᱚᱢ ᱫᱟᱨᱟᱢ? ᱢᱟᱱᱮ ᱩᱱᱤᱭᱟᱜ ᱵᱷᱚᱵᱤᱥᱥᱚᱛ ᱜᱮ ᱠᱷᱟᱨᱟᱯᱚᱜ ᱠᱟᱱ ᱛᱟᱭᱟ ᱛᱚ ᱦᱟᱸᱜ᱾ ᱥᱮᱠᱟᱞ ᱥᱩᱨᱚᱛ ᱛᱮᱦᱚᱸ ᱜᱤᱫᱽᱨᱟᱹ ᱵᱮᱱ ᱧᱮᱞ ᱫᱟᱲᱮᱭᱟᱭᱟ᱾ ᱜᱚᱝᱠᱮ, ᱵᱟᱝ ᱟᱸᱡᱚᱢ ᱞᱮᱱᱟ᱾ ᱟᱨ ᱥᱳᱥᱟᱞ ᱢᱤᱰᱤᱭᱟ ᱨᱮ ᱜᱤᱫᱽᱨᱟᱹ ᱦᱚᱸ ᱢᱮᱱᱟᱭᱟ᱾ ᱯᱩᱭᱞᱩ ᱠᱷᱚᱱᱟᱜ ᱞᱟᱹᱭ ᱵᱤᱱ ᱟᱨ ᱢᱤᱫ ᱫᱷᱟᱣ᱾ ᱢᱮᱱᱫᱟᱞᱤᱧ, ᱢᱮᱱᱫᱟᱞᱤᱧ ᱥᱟᱠᱟᱞ ᱥᱩᱨᱟᱛ ᱛᱮᱦᱚᱸ ᱜᱤᱫᱽᱨᱟᱹ ᱵᱚᱞᱮ ᱠᱩᱱᱟᱞᱟᱜ ᱤᱭᱟᱹ ᱨᱮᱜᱮ ᱢᱮᱱᱟᱭᱟ, ᱯᱷᱮᱥ ᱴᱩ ᱯᱷᱮᱥ ᱠᱩᱱᱟᱞᱟᱜ ᱨᱮᱜᱮ ᱢᱮᱪᱤᱝ, ᱢᱮᱪ ᱫᱟᱭ᱾ ᱢᱟᱱᱮ ᱠᱩᱱᱟᱞᱟᱜ ᱢᱮᱫᱦᱟ ᱥᱟᱶᱛᱮ ᱢᱮᱪ ᱮ ᱡᱚᱢ ᱮᱫᱟᱭ᱾ ᱦᱮᱸ, ᱢᱮᱪ ᱫᱟᱭ᱾ ᱟᱨ ᱯᱟᱥᱮ ᱥᱳᱥᱟᱞ ᱢᱤᱰᱤᱭᱟ ᱨᱮ ᱩᱱᱤ ᱜᱤᱫᱽᱨᱟᱹ ᱦᱚᱸ ᱢᱮᱱᱟᱭᱟ, ᱧᱮᱞ ᱠᱟᱫᱮ ᱵᱮᱱ, ᱧᱮᱞ ᱠᱟᱫᱮ ᱜᱮᱭᱟ ᱥᱮ? ᱦᱮᱸ, ᱦᱮᱸ, ᱦᱮᱸ᱾ ᱩᱫᱩᱜ ᱟᱠᱟᱫᱮᱭᱟᱭ ᱯᱨᱮᱢᱞᱚᱛᱟ, ᱡᱟᱦᱟᱸᱭ ᱯᱨᱮᱢᱞᱚᱛᱟᱭ ᱩᱫᱩᱜ ᱟᱠᱟᱫᱮᱭᱟ ᱜᱤᱫᱽᱨᱟᱹ᱾ ᱟᱨ ᱱᱤᱛ ᱠᱩᱱᱟᱞᱮ ᱢᱮᱱᱫᱟ ᱵᱟᱝ ᱠᱟᱱᱟᱭ᱾ ᱦᱮᱸ᱾ ᱮᱱᱠᱷᱟᱱ ᱟᱨ ᱱᱤᱭᱟᱹ ᱜᱮ ᱤᱧ ᱫᱚ ᱩᱱᱤ ᱠᱩᱲᱤ ᱜᱤᱫᱽᱨᱟᱹ ᱴᱷᱮᱱ ᱢᱮᱥᱮᱡᱽ ᱪᱟᱞᱟᱜ ᱤᱧ ᱢᱮᱱᱟ᱾ ᱱᱤᱭᱟᱹ ᱢᱮᱥᱮᱡᱽ ᱞᱤᱧ ᱢᱮᱱᱟ ᱢᱤᱫᱴᱮᱱ ᱩᱱᱤ ᱠᱩᱲᱤ ᱜᱤᱫᱽᱨᱟᱹ, ᱟᱜᱟᱨ ᱛᱷᱟᱱᱟ ᱠᱮᱥ ᱯᱩᱞᱤᱥ ᱢᱮ, ᱭᱟ ᱛᱚ ᱟᱢ ᱡᱟᱵ ᱜᱤᱫᱽᱨᱟᱹᱢ ᱢᱮᱱᱫᱟ, ᱠᱩᱱᱟᱞ ᱨᱮᱱ, ᱠᱩᱱᱟᱞ ᱴᱷᱮᱱ ᱚᱲᱟᱜ ᱤᱫᱤ ᱠᱟᱜ ᱢᱮ, ᱥᱤᱸᱫᱩᱨ ᱠᱟᱜ ᱢᱮ, ᱟᱢ ᱜᱤᱫᱽᱨᱟᱹ ᱞᱮᱠᱟᱛᱮ ᱪᱟᱞᱟᱜ ᱢᱮ ᱩᱱᱤᱭᱟᱜ ᱚᱲᱟᱜ, ᱟᱭᱟᱜ ᱚᱲᱟᱜ ᱪᱟᱞᱟᱜ ᱢᱮ, ᱰᱟᱭᱨᱮᱠᱴ ᱜᱤᱫᱽᱨᱟᱹ ᱞᱮᱠᱟᱛᱮ᱾ ᱦᱮᱸ᱾ ᱩᱱᱤᱭᱟᱜ ᱚᱲᱟᱜ ᱪᱟᱞᱟᱜ ᱢᱮ ᱟᱨ ᱢᱮᱱ ᱢᱮ, ᱡᱟᱵ ᱟᱢ ᱞᱟᱹᱯᱟᱹᱭ ᱵᱮᱱ, ᱡᱟᱵ ᱵᱟᱱᱟᱨ ᱨᱮᱱ ᱜᱤᱫᱽᱨᱟᱹ ᱠᱟᱱ ᱠᱷᱟᱱ ᱤᱧ ᱠᱟᱛᱮᱧ ᱤᱫᱤᱭᱟ, ᱱᱩᱭ ᱜᱤᱫᱽᱨᱟᱹ ᱞᱮᱠᱟᱛᱮ ᱚᱠᱟᱧ ᱪᱟᱞᱟᱜᱼᱟ? ᱟᱪᱪᱷᱟ, ᱨᱟᱦᱤ ᱵᱟᱛ, ᱩᱱ ᱫᱚ ᱟᱫᱷᱟᱨ ᱠᱟᱨᱰ ᱞᱮ ᱠᱩᱞᱤ ᱩᱫᱩᱜ ᱦᱚᱪᱚ ᱠᱟᱫᱮᱭᱟ, ᱦᱮᱸ, ᱯᱨᱮᱢᱞᱚᱛᱟ᱾ ᱯᱟᱹᱛᱤᱭᱟᱜ ᱧᱩᱛᱩᱢ ᱨᱮ ᱦᱟᱸᱜ ᱫᱚ ᱠᱩᱱᱟᱞ ᱵᱟᱥᱠᱮ ᱜᱮ ᱢᱮᱱᱟᱭᱟ, ᱟᱭᱟᱜ ᱟᱫᱷᱟᱨ ᱠᱟᱨᱰ ᱨᱮ᱾ ᱟᱨ ᱱᱚᱣᱟ ᱠᱩᱲᱤ ᱜᱤᱫᱽᱨᱟᱹᱣᱟᱜ ᱨᱮᱦᱚᱸ ᱯᱤᱛᱟ, ᱦᱮᱸ, ᱟᱫᱷᱟᱨ ᱠᱟᱨᱰ ᱨᱮ ᱠᱩᱱᱟᱞ ᱵᱟᱥᱠᱮ ᱜᱮ ᱢᱮᱱᱟᱭᱟ, ᱜᱤᱫᱽᱨᱟᱹ ᱨᱮᱦᱚᱸ ᱟᱨ ᱯᱨᱮᱢᱞᱚᱛᱟ, ᱟᱭᱟᱜ ᱯᱟᱹᱛᱤ ᱨᱮᱦᱚᱸ, ᱦᱟᱥᱵᱮᱱᱰ ᱵᱚᱞᱮ᱾ ᱱᱚᱣᱟ ᱟᱫᱷᱟᱨ ᱠᱟᱨᱰ ᱱᱚᱰᱮ ᱧᱮᱞ ᱟᱠᱟᱫ ᱛᱟᱭᱟ᱾ ᱟᱨ ᱢᱤᱫᱴᱮᱡ ᱤᱭᱟᱹ ᱠᱤ ᱩᱫᱩᱜ ᱞᱮᱫᱟᱭ, ᱥᱟᱭᱟᱫ ᱯᱟᱨᱱᱟᱢᱟ ᱢᱤᱫᱴᱮᱡ ᱩᱫᱩᱜ ᱞᱮᱫᱟ ᱦᱚᱥᱯᱤᱴᱟᱞ ᱨᱮᱭᱟᱜ, ᱦᱮᱸ, ᱡᱟᱦᱟᱸ ᱯᱨᱮᱜᱱᱮᱱᱴ ᱮ ᱛᱟᱦᱮᱸ ᱠᱟᱱ ᱨᱮ, ᱪᱮᱠᱟᱯ ᱪᱚᱭ ᱞᱟᱹᱜᱤᱫ ᱫᱮᱣᱜᱷᱚᱨ ᱮ ᱤᱫᱤ ᱞᱮᱫᱮᱭᱟ ᱦᱚᱥᱯᱤᱴᱟᱞ ᱛᱮ, ᱚᱱᱟ ᱨᱮᱦᱚᱸ ᱠᱩᱱᱟᱞ ᱵᱟᱥᱠᱮᱭᱟᱜ ᱫᱚ ᱚᱞ ᱠᱟᱱ ᱜᱮᱭᱟ ᱯᱟᱹᱛᱤ ᱨᱮ, ᱟᱨ ᱟᱛᱳ ᱫᱚ ᱯᱷᱤᱨ ᱠᱩᱱᱟᱞᱟᱜ ᱟᱛᱳ ᱧᱩᱛᱩᱢ ᱜᱮ ᱚᱞ ᱠᱟᱱᱟ, ᱡᱟᱦᱟᱸ ᱪᱷᱟᱛᱟ ᱨᱮᱱ ᱠᱟᱱᱟᱭ, ᱡᱟᱹᱢᱩᱭ ᱡᱮᱞᱟ ᱧᱟᱢ ᱛᱟᱭᱟ᱾ ᱢᱮᱱᱠᱷᱟᱱ ᱠᱩᱱᱟᱞ ᱱᱚᱣᱟᱴᱟᱜ ᱢᱮᱱ ᱮᱫᱟᱭ ᱡᱮ ᱚᱱᱟᱴᱟᱜ ᱯᱷᱮᱠ ᱠᱟᱱᱟ ᱥᱮ ᱚᱱᱟ ᱫᱚ ᱮᱲᱮᱭᱟᱜ ᱠᱟᱱᱟ ᱢᱮᱱᱛᱮ᱾ ᱧᱮᱞ ᱢᱮ, ᱱᱤᱛ ᱟᱜᱟᱨ ᱱᱚᱣᱟ ᱦᱚᱥᱯᱤᱴᱟᱞ ᱵᱚᱱ ᱪᱟᱞᱟᱜ ᱠᱟᱱᱟ, ᱞᱟᱦᱟ ᱵᱚᱱ ᱧᱟᱯᱟᱢ ᱠᱚᱣᱟ ᱚᱠᱚᱭ? ᱠᱚᱢᱯᱟᱣᱩᱱᱰᱟᱨ ᱴᱷᱮᱡ ᱠᱷᱚᱡ᱾ ᱠᱚᱢᱯᱟᱣᱩᱱᱰᱟᱨ ᱯᱮᱦᱞᱮ ᱧᱩᱛᱩᱢ ᱠᱚ ᱧᱩᱢ ᱞᱟ ᱮᱱᱴᱨᱤ ᱦᱩᱭᱩᱜ ᱠᱟᱱᱟ᱾ ᱚᱱᱟ ᱠᱚᱞᱚᱢ ᱩᱱᱤ ᱢᱮᱱᱫᱟ ᱵᱷᱮᱜᱟᱨ ᱛᱚ, ᱠᱚᱞᱚᱢᱮ ᱢᱮᱱᱫᱟ ᱵᱷᱮᱜᱟᱨ᱾ ᱟᱫᱚ ᱠᱚᱢᱯᱟᱣᱩᱱᱰᱟᱨ ᱚᱠᱟᱴᱟᱜ ᱠᱚᱞᱚᱢ ᱛᱮ ᱚᱞ ᱠᱟᱫᱟ? ᱰᱚᱠᱴᱚᱨ ᱚᱠᱟᱴᱟᱜ, ᱢᱤᱫ ᱠᱚᱞᱚᱢ ᱛᱮ ᱰᱚᱠᱴᱚᱨ ᱫᱚ ᱵᱟᱭ ᱚᱞᱟ᱾ ᱠᱚᱢᱯᱟᱣᱩᱱᱰᱟᱨ ᱮᱴᱟᱜ ᱠᱚᱞᱚᱢ ᱛᱮ ᱚᱞ ᱠᱟᱜᱼᱟ, ᱰᱚᱠᱴᱚᱨ ᱮ ᱚᱞ ᱠᱟᱜᱼᱟ ᱟᱭᱟᱜ ᱠᱚᱞᱚᱢ ᱛᱮ᱾ ᱟᱫᱚ ᱢᱮᱱᱫᱟ ᱠᱚᱞᱚᱢ ᱪᱤᱠᱟᱹᱛᱮ ᱵᱷᱮᱜᱟᱨ ᱜᱮᱭᱟ? ᱵᱞᱮᱠ ᱠᱚᱞᱚᱢ ᱛᱮᱫᱚ ᱮᱱᱴᱨᱤ ᱦᱩᱭ ᱠᱟᱱᱟ, ᱚᱱᱟ ᱵᱞᱮᱠ ᱠᱚᱞᱚᱢ ᱛᱮ, ᱟᱨ ᱵᱞᱩ ᱠᱚᱞᱚᱢ ᱛᱮ ᱡᱮ ᱰᱚᱠᱴᱚᱨ ᱡᱟᱦᱟᱸ ᱨᱟᱱᱮ ᱚᱞ ᱟᱠᱟᱫ, ᱚᱱᱟ ᱫᱚ ᱵᱞᱩ ᱠᱚᱞᱚᱢ ᱛᱮ᱾ ᱚᱱᱟ ᱫᱚ ᱧᱮᱞ ᱟᱠᱟᱫ ᱞᱮ ᱟᱞᱮ ᱦᱚᱸ᱾ ᱚᱱᱟ ᱥᱟᱶᱛᱮ ᱠᱩᱱᱟᱞ ᱱᱤᱛᱚᱜ ᱢᱟᱱᱮ ᱥᱚᱵ ᱥᱚᱢᱚᱭ ᱠᱷᱟᱹᱛᱤᱨ ᱱᱚᱣᱟᱴᱟᱜ ᱮ ᱢᱮᱱ ᱮᱫᱟᱭ ᱡᱮ ᱯᱨᱩᱯᱷ ᱫᱮᱠᱷᱟᱣ ᱯᱮ, ᱯᱨᱩᱯᱷ ᱫᱮᱠᱷᱟᱣ ᱯᱮ, ᱞᱤᱜᱟᱞ ᱠᱮᱥ ᱦᱟᱛᱟᱣ ᱯᱮ᱾ ᱱᱚᱣᱟ ᱤᱫᱤ ᱠᱟᱛᱮ ᱪᱮᱫ ᱵᱤᱱ ᱢᱮᱱᱟ? ᱩᱱᱤ ᱢᱟ ᱟᱞᱮ ᱜᱮ ᱡᱟᱦᱟᱸ ᱞᱮ ᱵᱮᱴᱷᱮᱠ ᱞᱮ ᱫᱚᱦᱚ ᱠᱟᱜ, ᱟᱞᱮ ᱜᱮ ᱠᱮᱥ ᱞᱮ ᱞᱟᱹᱜᱤᱫ᱾ ᱢᱮᱱᱫᱟᱭ, ᱡᱟᱦᱟᱸᱭ ᱯᱮ ᱵᱮᱴᱷᱮᱠ ᱠᱟᱜ, ᱩᱱᱠᱩ ᱜᱮ ᱠᱮᱥ ᱟᱠᱚ᱾ ᱟᱯᱮ ᱦᱚᱸ ᱠᱮᱥ ᱟᱯᱮ ᱞᱟᱹᱜᱤᱫ, ᱚᱱᱠᱟ ᱦᱚᱸ ᱟᱫᱚ ᱚᱱᱟ ᱞᱮ ᱢᱮᱱᱮᱫ ᱠᱟᱱ, ᱟᱨ ᱢᱚᱡᱽ, ᱦᱮᱸ, ᱟᱨ ᱢᱚᱡᱽ ᱜᱮ ᱠᱮᱥ ᱞᱮᱭᱟᱭ, ᱟᱨ ᱢᱚᱡᱽ ᱠᱟᱛᱷᱟ ᱠᱟᱱᱟ ᱚᱱᱟ᱾ ᱠᱮᱥ ᱞᱮᱠᱷᱟᱡ ᱫᱚ ᱚᱱᱟ ᱟᱨ ᱥᱟᱢᱱᱮ ᱟᱛᱳ ᱠᱟᱛᱷᱟ᱾ ᱦᱮᱸ, ᱚᱱᱟᱜᱮ ᱟᱭᱢᱟ ᱫᱤᱱ ᱠᱷᱚᱱᱟᱜ ᱢᱮᱱᱫᱟᱭ ᱠᱮᱥᱟᱹᱧ, ᱠᱮᱥᱟᱹᱧ, ᱢᱮᱱᱠᱷᱟᱱ ᱠᱮᱥ ᱫᱚ ᱦᱟᱸᱜ ᱮᱠᱷᱚᱱᱳ ᱟᱡ ᱚᱵᱫᱤ ᱡᱟᱦᱟᱱᱟᱜ ᱚᱱᱠᱟ ᱨᱤᱯᱳᱨᱴ ᱵᱟᱭ ᱫᱮᱠᱷᱟᱣ ᱠᱟᱫᱟᱭ ᱡᱮ ᱠᱮᱥ ᱟᱠᱟᱫᱟᱭ ᱢᱮᱱᱛᱮ᱾ ᱦᱮᱸ᱾ ᱟᱨ ᱵᱟᱝᱠᱷᱟᱱ ᱟᱨᱦᱚᱸ ᱱᱚᱣᱟ ᱨᱮ ᱢᱮᱱᱟᱜ ᱠᱚᱣᱟ, ᱟᱵᱮᱱ ᱡᱮᱥᱮ ᱚᱱᱟ ᱠᱮᱢᱯ ᱨᱮ ᱛᱟᱦᱮᱸ ᱞᱮᱱᱟ᱾ ᱢᱮᱱ ᱮᱫᱟᱞᱤᱧ, ᱡᱟᱦᱟᱸ ᱟᱨᱚ ᱠᱮᱢᱯ ᱨᱮ ᱠᱚ ᱛᱟᱦᱮᱸ ᱞᱮᱱ ᱠᱟᱱᱟ, ᱟᱞᱮ ᱛᱟᱦᱮᱸ ᱞᱮᱱᱞᱮ, ᱡᱟᱦᱟᱸ ᱟᱵᱮᱱᱟᱜ ᱱᱚᱢᱵᱚᱨ ᱦᱟᱸᱜ ᱞᱤᱧ ᱮᱢ ᱠᱟᱣᱫᱮᱭᱟ, ᱩᱱᱠᱩ ᱦᱚᱸ ᱢᱤᱫᱴᱮᱱ ᱠᱚᱲᱟ ᱵᱮᱝᱜᱟᱞᱳᱨ ᱨᱮ ᱢᱮᱱᱟᱭᱟ ᱦᱟᱸᱜ, ᱥᱮ ᱠᱚᱨᱱᱟᱴᱚᱠ ᱨᱮ ᱢᱮᱱᱟᱭᱟ, ᱚᱵᱷᱤᱥᱮᱠ᱾ ᱩᱱᱤ ᱦᱟᱸᱜ ᱟᱵᱮᱱ ᱦᱟᱸᱜ ᱞᱟᱭᱤᱵᱷ ᱨᱮ ᱦᱤᱡᱩᱜᱼᱟ ᱥᱟᱭᱫ᱾ ᱩᱱᱤ ᱦᱟᱸᱜ ᱫᱚ ᱪᱮᱫᱟᱜ ᱛᱤᱨᱮ ᱯᱨᱚᱯᱳᱡᱽ ᱠᱟᱱ ᱛᱟᱦᱮᱱᱟ ᱯᱨᱮᱢᱞᱚᱛᱟ, ᱚᱱᱟ ᱩᱱ ᱦᱤᱞᱳᱜ ᱫᱚ ᱤᱡᱦᱟᱹᱨ ᱦᱚᱸ ᱤᱡᱦᱟᱹᱨ ᱠᱟᱜ ᱠᱟᱛᱷᱟ ᱚᱸᱰᱮ ᱡᱟᱹᱦᱤᱨ ᱠᱟᱜᱼᱟ ᱵᱟᱭᱴᱷᱟᱠ ᱨᱮ, ᱵᱚᱞᱮ ᱤᱧ ᱵᱟᱹᱧ ᱦᱮᱸᱭᱟᱭ ᱠᱟᱱᱛᱮ ᱵᱚᱦᱚᱜ ᱛᱤᱧ ᱯᱚᱥᱟᱜᱚᱜ ᱠᱟᱱ ᱛᱟᱦᱮᱱᱟ ᱫᱷᱤᱨᱤ ᱛᱮ, ᱚᱱᱟᱭ ᱤᱡᱦᱟᱹᱨ ᱠᱟᱜᱼᱟ ᱯᱨᱮᱢᱞᱚᱛᱟ᱾ ᱟᱫᱚ ᱱᱚᱣᱟ ᱫᱚ ᱦᱟᱸᱜ ᱩᱱᱤ ᱡᱟᱦᱟᱸᱭ ᱰᱟᱱᱥᱟᱨ ᱜᱤᱫᱽᱨᱟᱹ ᱠᱟᱱ ᱛᱟᱞᱮᱭᱟ ᱟᱞᱮ, ᱚᱵᱷᱤᱥᱮᱠ ᱢᱟᱨᱟᱱᱰᱤ, ᱩᱱᱤ ᱜᱮ ᱧᱮᱞ ᱠᱟᱜ ᱠᱤᱱᱟ ᱟᱨ ᱩᱱᱤ ᱜᱮ ᱵᱟᱪᱞᱟᱣ ᱪᱷᱚᱰᱟᱣᱮᱫ ᱠᱤᱱ ᱛᱟᱦᱮᱱᱟ, ᱡᱷᱟᱜᱽᱲᱟᱜ ᱠᱷᱚᱱ ᱪᱷᱚᱰᱟᱣᱮᱫ ᱠᱤᱱ ᱛᱟᱦᱮᱱᱟ᱾ ᱦᱮᱸ, ᱦᱮᱸ᱾ ᱚᱵᱷᱤᱥᱮᱠ ᱫᱟᱫᱟ ᱧᱩᱛᱩᱢᱤᱧ ᱟᱸᱡᱚᱢ ᱟᱠᱟᱫᱟ, ᱟᱭᱢᱟ ᱦᱚᱲ ᱠᱚ ᱢᱮᱛᱟᱹᱧ ᱠᱟᱱᱟ, ᱚᱵᱷᱤᱥᱮᱠ, ᱦᱮᱸ, ᱚᱵᱷᱤᱥᱮᱠ ᱫᱟᱫᱟ, ᱞᱚᱜᱚᱱ ᱦᱟᱸᱜ ᱚᱵᱷᱤᱥᱮᱠ ᱫᱟᱫᱟ ᱥᱟᱞᱟᱜ ᱤᱧ ᱠᱚᱱᱴᱟᱠᱴᱟ ᱦᱟᱸᱜ᱾ ᱦᱮᱸ᱾ ᱟᱫᱚ ᱚᱱᱟᱜᱮ ᱠᱩᱲᱤ ᱦᱚᱸᱞᱮ ᱢᱮᱱ ᱠᱟᱣᱫᱮᱭᱟ, ᱟᱢ ᱫᱚ ᱡᱟᱦᱟᱸ ᱪᱟᱞᱛᱮ ᱯᱷᱤᱨᱛᱮ ᱡᱟᱦᱟᱸᱭ ᱠᱚᱲᱟ ᱜᱮ ᱟᱢ ᱠᱷᱟᱹᱛᱤᱨ ᱮ ᱛᱟᱹᱠᱤᱡᱚᱜᱼᱟᱭ, ᱛᱟᱹᱯᱤᱧᱚᱜ ᱟᱭ, ᱤᱥᱠᱮ ᱟᱢ ᱫᱚ ᱩᱱᱤ ᱜᱮ ᱟᱢ ᱫᱚᱢ ᱦᱮᱸ, ᱩᱱᱤ ᱜᱮᱢ ᱯᱨᱚᱯᱳᱡᱮᱭᱟ? ᱦᱮᱸ᱾ ᱤᱧ ᱫᱚ ᱚᱱᱟ ᱜᱟᱞᱟᱛ ᱠᱟᱛᱷᱟ ᱠᱟᱱᱟ᱾ ᱪᱚᱞᱚ ᱴᱷᱤᱠ ᱱᱟᱵᱮᱱ, ᱟᱵᱮᱱ ᱢᱤᱫ ᱱᱟᱵᱮᱱ, ᱴᱷᱤᱠ ᱱᱟ, ᱚᱱᱟ ᱠᱟᱛᱷᱟ ᱢᱚᱡᱽ ᱠᱟᱛᱷᱟ ᱜᱮ, ᱢᱤᱫ ᱱᱟᱵᱮᱱ᱾ ᱜᱤᱫᱽᱨᱟᱹ ᱵᱮᱱ ᱡᱟᱱᱟᱢ ᱠᱮᱫᱮ ᱛᱮ, ᱜᱤᱫᱽᱨᱟᱹ ᱫᱚ ᱩᱱᱤᱭᱟᱜ ᱵᱷᱚᱵᱤᱥ ᱨᱮᱭᱟᱜ, ᱵᱚᱞᱮ ᱜᱤᱫᱽᱨᱟᱹ ᱵᱷᱚᱵᱤᱥ ᱟᱞᱚ ᱠᱤᱱ ᱵᱟᱹᱲᱤᱡ ᱵᱟᱥ, ᱤᱱᱟᱹ ᱟᱨ ᱪᱮᱫ ᱞᱟᱹᱭ ᱢᱮ? ᱦᱮᱸ, ᱦᱮᱸ, ᱚᱱᱟᱜᱮ ᱢᱮᱱ ᱠᱟᱛᱷᱟ ᱡᱮ ᱜᱤᱫᱽᱨᱟᱹ ᱵᱷᱚᱵᱤᱥᱥᱚᱛ ᱟᱞᱚ ᱠᱤᱱ ᱵᱟᱹᱲᱤᱡ ᱢᱟ᱾ ᱦᱮᱸ, ᱟᱨ ᱱᱚᱣᱟ ᱤᱱᱰᱟᱥᱴᱨᱤ ᱠᱷᱚᱱ ᱡᱚ ᱠᱤᱱ ᱜᱟᱹᱞᱛᱤ ᱠᱟᱜ, ᱥᱟᱱᱛᱟᱲᱤ ᱤᱱᱰᱟᱥᱴᱨᱤ, ᱚᱱᱟ ᱠᱤᱱ ᱟᱹᱠᱤᱱ ᱠᱤᱱ ᱤᱠᱟᱹ ᱠᱤᱱ ᱠᱚᱭ ᱡᱚᱝ ᱢᱟ, ᱚᱱᱠᱟ ᱜᱮ ᱦᱮᱡ ᱠᱟᱛᱮ, ᱞᱟᱭᱤᱵᱷ ᱨᱮ ᱦᱮᱡ ᱠᱟᱛᱮ ᱜᱟᱹᱞᱛᱤ ᱠᱤᱱ, ᱚᱱᱟ ᱢᱮᱱ ᱠᱤᱱ, ᱦᱮᱸ, ᱜᱟᱹᱞᱛᱤ ᱦᱩᱭᱱᱟ, ᱟᱡ ᱠᱮ ᱵᱟᱫ ᱫᱚᱵᱟᱨᱟ ᱵᱟᱹᱞᱤᱧ ᱦᱩᱭᱩᱜᱼᱟ ᱤᱱᱰᱟᱥᱴᱨᱤ ᱠᱷᱚᱱ, ᱱᱚᱝᱠᱟ ᱫᱚ ᱵᱟᱹᱞᱤᱧ, ᱢᱮᱴᱟᱨ ᱵᱟᱹᱞᱤᱧ ᱟᱹᱜᱩᱭᱟ ᱤᱱᱰᱟᱥᱴᱨᱤ ᱨᱮ᱾ ᱯᱨᱮᱢᱞᱚᱛᱟ ᱛᱟᱹᱠᱤᱱ ᱢᱟ ᱱᱚᱣᱟ ᱠᱤᱱ ᱢᱮᱱ ᱮᱫᱟ ᱡᱮ ᱟᱹᱞᱤᱧ ᱡᱩᱫᱤ ᱵᱟᱵᱤᱱ ᱧᱮᱞ ᱨᱮᱦᱚᱸ ᱜᱟᱱᱚᱜ ᱜᱮᱭᱟ, ᱢᱮᱱᱠᱷᱟᱱ ᱜᱤᱫᱽᱨᱟᱹ ᱛᱟᱵᱤᱱ ᱫᱚ ᱧᱮᱞᱮ ᱵᱤᱱ, ᱱᱚᱣᱟ ᱠᱤᱱ ᱢᱮᱱ ᱮᱫᱟ, ᱦᱮᱸ ᱥᱮ? ᱯᱨᱮᱢᱞᱚᱛᱟᱣᱟᱜ ᱢᱮᱱ ᱠᱟᱱᱟ, ᱜᱤᱫᱽᱨᱟᱹ ᱟᱡ ᱵᱟᱵᱟ ᱥᱟᱹᱵᱤ ᱫᱚ ᱞᱟᱦᱟᱭᱤᱧ ᱢᱮ᱾ ᱩᱱᱤᱭᱟᱜ ᱠᱩᱱᱟᱞᱟᱜ ᱠᱟᱱᱟ ᱱᱚᱣᱟ᱾ ᱦᱮᱸ, ᱦᱮᱸ᱾ ᱞᱮᱠᱤᱱ ᱜᱤᱫᱽᱨᱟᱹ ᱫᱚ ᱠᱩᱱᱟᱞ ᱨᱮᱱ ᱠᱟᱱᱟ, ᱫᱚ ᱯᱩᱨᱟᱹ ᱜᱟᱨᱮᱱᱴᱤ ᱟᱞᱮ ᱞᱮ ᱵᱟᱲᱟᱭᱟ ᱠᱩᱱᱟᱞ ᱨᱮᱱ ᱠᱟᱱ ᱜᱮᱭᱟ᱾ ᱟᱨ ᱡᱟᱦᱟᱸ ᱥᱮᱫ ᱠᱟᱛᱮ ᱧᱮᱞᱮ, ᱡᱟᱦᱟᱸ ᱥᱮᱫ ᱞᱮᱠᱟ ᱛᱮᱜᱮ ᱧᱮᱞᱮ, ᱜᱤᱫᱟᱹᱨ ᱫᱚ ᱠᱩᱱᱟᱞ ᱨᱮᱱ ᱠᱟᱱ ᱜᱮᱭᱟ᱾ DNA test ᱭᱟ ᱥᱟᱹᱵᱩᱫ ᱠᱷᱚᱡ᱾ ᱥᱟᱹᱨᱤᱭᱟᱜ ᱠᱟᱱᱟ, ᱱᱚᱣᱟ ᱫᱚ ᱮᱲᱮᱭᱟᱜ ᱠᱟᱱᱟ᱾ ᱟᱨ ᱚᱱᱟ ᱥᱟᱶᱛᱮ ᱠᱩᱱᱟᱞ ᱜᱚᱝᱠᱮ ᱛᱟᱹᱠᱤᱱ, ᱚᱱᱟ ᱥᱟᱶᱛᱮ ᱯᱨᱮᱢᱞᱚᱛᱟ ᱛᱟᱹᱠᱤᱱ ᱦᱚᱸ, ᱟᱹᱵᱤᱱ ᱦᱚᱸ ᱱᱚᱣᱟᱧ ᱢᱮᱛᱟ ᱵᱤᱱᱟ, ᱟᱹᱵᱤᱱ ᱦᱚᱸ ᱡᱩᱫᱤ ᱞᱟᱭᱤᱵᱷ ᱨᱮᱵᱤᱱ ᱦᱤᱡᱩᱜ ᱠᱷᱟᱱ, ᱰᱤᱥᱠᱨᱤᱯᱥᱚᱱ ᱨᱮ ᱤᱧᱟᱹᱜ ᱦᱳᱣᱟᱴᱥᱮᱯ ᱱᱟᱢᱵᱟᱨ ᱛᱟᱦᱮᱱᱟ, ᱤᱱᱥᱴᱟᱜᱨᱟᱢ ᱞᱤᱝᱠ ᱛᱟᱦᱮᱱᱟ, ᱦᱮᱡ ᱠᱟᱛᱮ ᱟᱹᱞᱤᱧ ᱥᱟᱞᱟᱜ ᱵᱤᱱ ᱡᱚᱯᱲᱟᱣ ᱫᱟᱲᱮᱭᱟᱜᱼᱟ, ᱟᱹᱵᱤᱱᱟᱜ ᱠᱟᱛᱷᱟ ᱵᱤᱱ ᱫᱚᱦᱚ ᱫᱟᱲᱮᱭᱟᱜᱼᱟ᱾ ᱥᱟᱱᱟᱢ ᱠᱚ ᱠᱷᱟᱹᱛᱤᱨ ᱛᱮᱜᱮ ᱛᱟᱦᱮᱱ ᱠᱟᱱᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱡᱚᱦᱟᱨ᱾